ᱥᱤᱨᱡᱚᱱ ᱯᱚᱨ ᱡᱟᱦᱟᱸ ᱢᱟᱹᱱᱢᱤ ᱟᱵᱚ ᱵᱚᱱ ᱦᱩᱫᱤᱥ ᱠᱮᱫᱟ ᱵᱚᱱ ᱱᱚᱣᱟ ᱫᱷᱟᱹᱨᱛᱤ ᱯᱩᱨᱤ ᱨᱮ, ᱩᱱ ᱢᱟᱨᱟᱝ ᱫᱷᱟᱹᱨᱛᱤ, ᱱᱚᱣᱟ ᱵᱤᱥᱥᱚ ᱵᱨᱟᱦᱢᱚᱱ, ᱛᱩᱣᱟᱢ ᱜᱨᱚᱦᱚ, ᱱᱚᱠᱷᱚᱛᱨᱚ, ᱤᱯᱤᱞ, ᱮᱸᱜᱮᱞ, ᱦᱚᱭ, ᱵᱷᱟᱨᱰᱩ, ᱫᱟᱜ, ᱥᱮᱸᱜᱮᱞ, ᱱᱚᱜᱼᱚᱭ ᱡᱮ ᱢᱤᱫᱴᱮᱱ ᱢᱮᱱᱟᱜᱼᱟ ᱱᱚᱣᱟ ᱫᱷᱟᱹᱨᱛᱤ ᱨᱮ, ᱛᱚ ᱱᱚᱣᱟ ᱢᱮᱱᱟᱜᱼᱟ ᱮᱵᱚᱝ ᱱᱤᱭᱟᱹ ᱜᱮ ᱟᱵᱚ ᱢᱟᱹᱱᱢᱤ ᱥᱮ ᱡᱤᱵᱽᱼᱡᱤᱭᱟᱹᱞᱤ ᱠᱚᱵᱚᱱ ᱵᱟᱧᱪᱟᱜ ᱠᱟᱱᱟ᱾ ᱛᱟᱦᱞᱮ ᱱᱤᱭᱟᱹ ᱚᱠᱚᱭ ᱠᱚ ᱥᱤᱨᱡᱚᱱ ᱞᱮᱫᱟ, ᱚᱠᱚᱭ ᱫᱚᱭ ᱵᱮᱱᱟᱣ ᱞᱮᱫᱟ? ᱱᱚᱜᱼᱚᱭ ᱡᱮ ᱛᱚᱠᱷᱚᱱ ᱵᱟᱵᱚᱱ ᱵᱟᱲᱟᱭ ᱠᱟᱱ ᱛᱟᱦᱮᱱᱟ, ᱛᱚᱠᱷᱚᱱ ᱵᱩᱫᱽᱫᱷᱤ ᱟᱹᱠᱤᱞ ᱵᱟᱝ ᱛᱟᱦᱮᱸ ᱠᱟᱱᱟ᱾ ᱱᱚᱜᱼᱚᱭ ᱡᱮ ᱟᱵᱚ ᱢᱤᱫᱴᱮᱱ ᱵᱚᱱ ᱫᱷᱟᱨᱚᱱᱟ ᱠᱮᱫᱟ ᱥᱮᱵᱚᱱ ᱚᱱᱩᱵᱷᱚᱵ ᱠᱮᱫᱟ, ᱛᱟᱦᱞᱮ ᱱᱚᱣᱟ ᱯᱤᱪᱷᱚᱱ ᱨᱮ ᱡᱟᱦᱟᱸᱭ ᱢᱤᱫ ᱦᱚᱲ ᱢᱮᱱᱟᱭᱟ᱾ ᱟᱵᱚ ᱢᱟᱹᱱᱢᱤ ᱡᱟᱦᱟᱸ ᱜᱮᱵᱚᱱ ᱩᱭᱦᱟᱹᱨᱟ, ᱛᱟᱨ ᱢᱟᱱᱮ ᱱᱚᱣᱟ ᱫᱚ ᱵᱟᱝ ᱠᱟᱱᱟ ᱡᱟᱦᱟᱸ ᱜᱮ ᱥᱟᱹᱨᱤᱭᱟ᱾ ᱟᱪᱪᱷᱟ, ᱢᱤᱫᱴᱟᱝ ᱮᱠᱡᱟᱢᱯᱮᱞ ᱥᱟᱵ ᱛᱟᱵᱚᱱ ᱯᱮ᱾ ᱢᱤᱫ ᱡᱟᱭᱜᱟ ᱨᱮ ᱠᱳᱱᱳ ᱠᱤᱪᱷᱩ ᱵᱟᱹᱱᱩᱜ, ᱱᱚᱜᱼᱚᱭ ᱡᱮᱢᱚᱱ ᱱᱚᱰᱮ, ᱱᱚᱣᱟ ᱪᱮᱛᱟᱱ ᱨᱮ ᱤᱧ ᱪᱮᱫ ᱜᱮ ᱵᱟᱹᱧ ᱧᱮᱞ ᱧᱟᱢ ᱮᱫᱟ, ᱵᱟᱹᱱᱩᱜᱼᱟ᱾ ᱮᱵᱟᱨ ᱤᱧ ᱡᱩᱫᱤᱧ ᱢᱮᱱᱟ, ᱵᱟᱝ, ᱱᱚᱰᱮ ᱢᱤᱫᱴᱟᱝ ᱱᱚᱝᱠᱟ ᱡᱷᱟᱹᱞ ᱯᱟᱨᱟᱝ ᱢᱤᱫᱴᱟᱝ ᱢᱩᱨᱛᱤ ᱢᱮᱱᱟᱭᱟ, ᱥᱮ ᱱᱚᱰᱮ ᱢᱤᱫᱴᱟᱝ ᱟᱯᱮᱞ ᱢᱮᱱᱟᱜᱼᱟ, ᱱᱚᱣᱟ ᱫᱚ ᱵᱟᱥᱛᱚᱵ ᱫᱚ ᱵᱟᱝ ᱠᱟᱱᱟ ᱥᱮ᱾ ᱛᱟᱨ ᱢᱟᱱᱮ ᱤᱧᱤᱧ ᱵᱷᱟᱹᱵᱤᱭᱮᱫᱟ, ᱟᱨ ᱤᱧ ᱡᱟᱦᱟᱸᱧ ᱵᱷᱟᱹᱵᱤᱭᱟ, ᱚᱱᱟ ᱫᱚ ᱥᱟᱹᱨᱤ ᱵᱟᱝ ᱦᱚᱸ ᱦᱩᱭ ᱫᱟᱲᱮᱭᱟᱜᱼᱟ᱾ ᱴᱷᱤᱠ ᱱᱚᱝᱠᱟ ᱜᱮ ᱡᱟᱦᱟᱸ ᱚᱠᱛᱚ ᱨᱮ ᱢᱟᱹᱱᱢᱤ ᱠᱚ ᱩᱭᱦᱟᱹᱨ ᱵᱷᱟᱵᱽᱱᱟ ᱠᱚ ᱮᱦᱚᱵ ᱠᱮᱫᱟ, ᱟᱨ ᱱᱚᱰᱮ ᱢᱤᱫᱴᱟᱝ ᱯᱚᱭᱮᱱᱴ ᱤᱧ ᱞᱟᱹᱭ ᱫᱚᱦᱚ ᱠᱟᱜᱼᱟ, ᱡᱮ ᱢᱤᱫᱴᱟᱝ ᱜᱳᱥᱴᱤ ᱨᱮ ᱩᱱ ᱚᱠᱛᱚ ᱨᱮᱛᱚ ᱢᱟᱹᱱᱢᱤ ᱜᱨᱩᱯ ᱨᱮᱠᱚ ᱛᱟᱦᱮᱸ ᱠᱟᱱ ᱛᱟᱦᱮᱱᱟ ᱥᱮ, ᱱᱚᱰᱮ ᱢᱤᱫ ᱜᱨᱩᱯ, ᱦᱟᱸᱰᱮ ᱢᱤᱫ ᱜᱨᱩᱯ, ᱱᱚᱰᱮ ᱟᱨ ᱢᱤᱫᱴᱟᱝ ᱜᱨᱩᱯ᱾ ᱤᱛᱤᱦᱟᱥ ᱨᱮ ᱱᱚᱜᱼᱚ ᱱᱟ ᱯᱨᱚᱢᱟᱱ ᱵᱚᱱ ᱧᱟᱢ ᱟᱠᱟᱫᱟ᱾ ᱩᱱ ᱚᱠᱛᱚ ᱨᱮ ᱠᱤᱪᱷᱩ ᱠᱤᱪᱷᱩ ᱦᱚᱲ, ᱱᱤᱛᱚᱜ ᱦᱚᱸᱛᱚ ᱡᱮᱢᱚᱱ ᱡᱚᱛᱚ ᱦᱚᱲ ᱛᱚ ᱵᱟᱝ ᱵᱚᱱ ᱥᱟᱭᱮᱱᱴᱤᱥᱴᱟ, ᱡᱚᱛᱚ ᱦᱚᱲᱟᱜ ᱛᱚ ᱩᱭᱦᱟᱹᱨ ᱵᱷᱟᱵᱽᱱᱟ ᱵᱟᱝ ᱥᱚᱢᱟᱱᱟ᱾ ᱥᱚᱢᱟᱱᱟ ᱠᱤ? ᱵᱟᱝ ᱥᱚᱢᱟᱱᱟ᱾ ᱚᱱᱠᱟ ᱜᱮ ᱩᱱ ᱚᱠᱛᱚ ᱨᱮ ᱡᱚᱠᱷᱚᱱ ᱢᱟᱹᱱᱢᱤ ᱠᱚ ᱜᱳᱥᱴᱤ ᱨᱮ ᱦᱟᱹᱴᱤᱧ ᱠᱚ ᱛᱟᱦᱮᱸ ᱠᱟᱱᱟ, ᱛᱚᱠᱷᱚᱱ ᱠᱤᱪᱷᱩ ᱠᱤᱪᱷᱩ ᱦᱚᱲᱟᱜ ᱱᱚᱝᱠᱟ ᱩᱭᱦᱟᱹᱨ ᱵᱷᱟᱵᱽᱱᱟ ᱦᱤᱡᱩᱜ ᱠᱟᱱ ᱛᱟᱦᱮᱱᱟ ᱡᱮ ᱱᱚᱜᱼᱚᱭ ᱡᱮ ᱱᱚᱣᱟ ᱫᱷᱟᱹᱨᱛᱤ, ᱱᱩᱱ ᱢᱟᱨᱟᱝ ᱫᱷᱟᱹᱨᱛᱤ ᱚᱠᱚᱭᱮ ᱥᱤᱨᱡᱚᱱ ᱟᱠᱟᱫᱟ? ᱱᱚᱜᱼᱚᱭ ᱡᱮ ᱤᱯᱤᱞ ᱠᱚᱵᱚᱱ ᱧᱮᱞ ᱠᱚᱣᱟ, ᱥᱤᱧ ᱪᱟᱸᱫᱚ, ᱧᱤᱫᱟᱹ ᱪᱟᱸᱫᱚ, ᱱᱩᱜᱼᱩ ᱱᱩᱠᱩ ᱫᱚ ᱪᱤᱞᱤ ᱠᱟᱱᱟ ᱠᱚ? ᱪᱮᱫ ᱞᱮᱠᱟ ᱛᱮᱠᱚ ᱥᱤᱨᱡᱚᱱ ᱦᱩᱭ ᱠᱟᱱᱟ? ᱱᱚᱜᱼᱚᱭ ᱡᱮ ᱵᱷᱩᱢᱤᱠᱚᱢᱯᱚ ᱦᱩᱭᱩᱜ ᱠᱟᱱᱟ, ᱱᱚᱣᱟ ᱵᱷᱩᱢᱤᱠᱚᱢᱯᱚ ᱫᱚ ᱪᱮᱫ ᱞᱮᱠᱟᱛᱮ ᱦᱩᱭᱩᱜ ᱠᱟᱱᱟ? ᱥᱩᱱᱟᱢᱤ, ᱫᱟᱵᱟᱱᱚᱞ, ᱦᱚᱭ ᱫᱟᱜ, ᱚᱱᱟ ᱥᱟᱶᱛᱮ ᱦᱩᱰᱩᱨ ᱵᱤᱡᱽᱞᱤ, ᱱᱚᱣᱟ ᱠᱚᱫᱚ ᱪᱮᱫ ᱞᱮᱠᱟᱛᱮ ᱦᱩᱭᱩᱜ ᱠᱟᱱᱟ? ᱱᱚᱜᱼᱚ ᱱᱚᱣᱟ ᱠᱚᱨᱮᱱᱟᱜ ᱠᱩᱠᱞᱤ, ᱱᱚᱜᱼᱚ ᱱᱟ ᱠᱩᱠᱞᱤ ᱠᱚᱨᱮᱱᱟᱜ ᱛᱮᱞᱟ ᱯᱟᱸᱡᱟ ᱠᱚ ᱮᱦᱚᱵ ᱠᱮᱫᱟ᱾ ᱚᱱᱟ ᱦᱚᱸ ᱡᱚᱛᱚ ᱦᱚᱲ ᱫᱚ ᱵᱟᱝ, ᱠᱤᱪᱷᱩ ᱠᱤᱪᱷᱩ ᱦᱚᱲ᱾ ᱟᱨ ᱱᱚᱣᱟ ᱫᱚ ᱢᱤᱫ ᱫᱤᱱ ᱥᱮ ᱵᱟᱨ ᱫᱤᱱ ᱥᱮ ᱯᱮ ᱫᱤᱱ, ᱢᱤᱫ ᱥᱚᱯᱛᱟ, ᱮᱠ ᱵᱚᱪᱷᱚᱨ ᱵᱮᱯᱟᱨ ᱫᱚ ᱵᱟᱝ ᱠᱟᱱᱟ᱾ ᱱᱚᱣᱟ ᱦᱚᱸ ᱦᱟᱡᱟᱨ ᱦᱟᱡᱟᱨ ᱵᱚᱪᱷᱚᱨ ᱱᱚᱣᱟ ᱞᱟᱹᱜᱤᱫ ᱦᱚᱸ ᱥᱚᱢᱚᱭ ᱞᱟᱜᱟᱣ ᱠᱟᱱᱟ᱾ ᱡᱚᱠᱷᱚᱱ ᱱᱚᱣᱟ ᱠᱩᱠᱞᱤ ᱠᱚ ᱦᱮᱡ ᱮᱱᱟ, ᱛᱚᱠᱷᱚᱱ ᱩᱱᱠᱩ ᱠᱚ ᱵᱷᱟᱹᱵᱤ ᱠᱮᱫᱟ ᱡᱮ ᱱᱚᱣᱟ ᱛᱟᱭᱚᱢ ᱨᱮ ᱢᱤᱫᱴᱟᱝ ᱠᱳᱱᱳ ᱵᱟᱝ ᱠᱳᱱᱳ ᱫᱟᱲᱮ ᱢᱮᱱᱟᱜᱼᱟ᱾ ᱚᱱᱟ ᱫᱚ ᱦᱩᱭᱩᱜ ᱠᱟᱱᱟ ᱵᱚᱸᱜᱟ ᱫᱟᱲᱮ᱾ ᱚᱱᱠᱟᱱ ᱢᱤᱫᱴᱟᱝ ᱠᱳᱱᱳ ᱠᱨᱤᱭᱮᱴᱟᱨ ᱢᱮᱱᱟᱭᱟ, ᱚᱠᱚᱭ ᱱᱚᱝᱠᱟᱱ ᱢᱤᱫᱴᱮᱱ ᱥᱤᱨᱡᱚᱱᱤᱭᱟᱹ ᱢᱮᱱᱟᱭᱟ, ᱡᱟᱦᱟᱸᱭ ᱱᱚᱣᱟ ᱫᱩᱱᱤᱭᱟᱹ ᱥᱮ ᱱᱚᱣᱟ ᱫᱷᱟᱹᱨᱛᱤ ᱥᱮ ᱱᱚᱣᱟ ᱵᱨᱚᱦᱢᱟᱱᱰᱚᱭ ᱥᱨᱤᱥᱴᱤ ᱟᱠᱟᱫᱟ᱾ ᱩᱱ ᱚᱠᱛᱚ ᱨᱮ ᱱᱚᱜᱼᱚᱭ ᱦᱩᱰᱩᱨ ᱵᱤᱡᱽᱞᱤ ᱦᱩᱭᱩᱜ ᱠᱟᱱᱟ, ᱦᱩᱰᱩᱨ ᱵᱤᱡᱽᱞᱤ ᱛᱮ ᱩᱱ ᱚᱠᱛᱚ ᱨᱮ ᱢᱟᱹᱱᱢᱤ ᱠᱚ ᱠᱚ ᱜᱩᱡᱩᱜ ᱠᱟᱱ ᱛᱟᱦᱮᱱᱟ᱾ ᱛᱚᱠᱷᱚᱱ ᱠᱚ ᱢᱚᱱᱮ ᱠᱮᱫᱟ ᱡᱮ ᱵᱟᱝᱢᱟ ᱩᱱᱤ ᱡᱟᱹᱱᱤᱡ ᱡᱟᱦᱟᱸᱭ ᱱᱚᱣᱟ ᱛᱟᱭᱱᱚᱢ ᱨᱮ ᱡᱟᱦᱟᱸᱭᱟᱜ ᱫᱟᱲᱮ ᱠᱟᱱ ᱛᱟᱭᱟ, ᱩᱱᱤ ᱵᱟᱭ ᱠᱩᱥᱤᱜ ᱠᱟᱱᱟ᱾ ᱩᱱᱤ ᱛᱚᱠᱷᱚᱱ ᱥᱟᱱᱛᱚ ᱞᱟᱹᱜᱤᱫ ᱛᱮ, ᱛᱷᱤᱨ ᱞᱟᱹᱜᱤᱫ ᱛᱮ, ᱠᱩᱥᱤ ᱨᱟᱹᱥᱠᱟᱹ ᱦᱚᱪᱚ ᱞᱟᱹᱜᱤᱫ ᱛᱮ ᱡᱟᱦᱟᱸ ᱯᱨᱚᱥᱮᱥ ᱠᱚ ᱮᱦᱚᱵ ᱠᱮᱫᱟ, ᱚᱱᱟ ᱫᱚ ᱦᱩᱭᱩᱜ ᱠᱟᱱᱟ ᱵᱚᱸᱜᱟ ᱵᱩᱨᱩ᱾ ᱱᱚᱝᱠᱟ ᱠᱟᱛᱮ ᱵᱚᱸᱜᱟ ᱵᱩᱨᱩᱣᱟᱜ ᱠᱚᱱᱥᱮᱯᱴ ᱫᱚ ᱦᱮᱡ ᱟᱠᱟᱱᱟ᱾ ᱟᱨ ᱵᱟᱨ ᱵᱟᱨᱤᱧ ᱢᱮᱱᱮᱫ ᱛᱟᱵᱚᱱᱟ ᱡᱮ ᱱᱚᱜᱼᱚᱭ ᱡᱮ ᱱᱚᱣᱟ ᱩᱭᱦᱟᱹᱨ, ᱵᱚᱸᱜᱟ ᱵᱩᱨᱩ ᱩᱭᱦᱟᱹᱨ, ᱥᱮ ᱢᱤᱫᱴᱟᱝ ᱠᱳᱱᱳ ᱫᱟᱲᱮ ᱢᱮᱱᱟᱜᱼᱟ, ᱱᱚᱣᱟ ᱩᱭᱦᱟᱹᱨ ᱫᱚ ᱡᱚᱛᱚ ᱦᱚᱲᱟᱜ ᱫᱚ ᱵᱟᱝ ᱦᱮᱡ ᱠᱟᱱᱟ, ᱠᱤᱪᱷᱩ ᱠᱤᱪᱷᱩ ᱦᱚᱲᱟᱜ ᱜᱮ ᱦᱮᱡ ᱠᱟᱱᱟ᱾ ᱟᱨ ᱩᱱᱠᱩ ᱠᱤᱪᱷᱩ ᱠᱤᱪᱷᱩ ᱦᱚᱲ ᱜᱮ ᱱᱚᱣᱟ ᱠᱚ ᱯᱟᱥᱱᱟᱣ ᱠᱮᱫᱟ᱾ ᱮᱭᱵᱟᱨ ᱱᱚᱣᱟ ᱫᱷᱟᱹᱨᱛᱤ ᱨᱮᱱ ᱵᱮᱥᱤᱨ ᱵᱷᱟᱜᱽ ᱦᱚᱲᱟᱜ ᱢᱮᱱᱴᱟᱞᱤᱴᱤ ᱜᱮ ᱱᱚᱣᱟ ᱡᱮ ᱡᱮᱠᱳᱱᱳ ᱡᱤᱱᱤᱥ ᱥᱚᱦᱚᱡᱽ ᱛᱮᱜᱮ ᱵᱚᱱ ᱮᱠᱥᱮᱯᱴ ᱢᱟ᱾ ᱱᱤᱛᱚᱜ ᱦᱚᱸ ᱧᱮᱞ ᱠᱚᱢ ᱥᱮ, ᱡᱟᱦᱟᱸᱭ ᱠᱤᱪᱷᱩ ᱠᱤᱪᱷᱩ ᱚᱱᱠᱟᱱ ᱫᱷᱟᱯᱯᱟ ᱵᱟᱵᱟ ᱦᱚᱲ ᱠᱚᱠᱚ ᱩᱰᱩᱠᱚᱜ ᱠᱟᱱᱟ, ᱢᱟᱱᱮ, ᱥᱚᱨᱤ, ᱡᱟᱦᱟᱸᱭ ᱩᱱᱠᱩ ᱜᱩᱨᱩ ᱵᱟᱵᱟ ᱠᱚ, ᱡᱮᱢᱚᱱ ᱵᱟᱜᱮᱥᱥᱚᱨ ᱫᱷᱟᱢ, ᱱᱚᱜᱼᱚ ᱱᱚᱝᱠᱟᱱ ᱡᱟᱦᱟᱸᱭ ᱥᱟᱫᱷᱩ ᱠᱚ, ᱡᱟᱦᱟᱸᱭ ᱛᱟᱱᱛᱨᱤᱠ ᱠᱚ ᱢᱮᱱᱟ ᱠᱚ ᱡᱮ ᱵᱚᱸᱜᱟ ᱫᱟᱲᱮ ᱢᱮᱱᱟᱜᱼᱟ᱾ ᱟᱨ ᱱᱤᱛᱚᱜ ᱧᱮᱞ ᱯᱮ, ᱩᱱᱠᱩᱣᱟᱜ ᱛᱟᱭᱚᱢ ᱨᱮ ᱛᱤᱱᱟᱹᱜ ᱦᱚᱲ ᱠᱚ ᱪᱟᱞᱟᱜ ᱠᱟᱱᱟ᱾ ᱱᱤᱛᱚᱜ ᱩᱱᱠᱩ ᱡᱟᱦᱟᱸ ᱜᱮᱠᱚ ᱢᱮᱱᱟ, ᱵᱮᱥᱤᱨ ᱵᱷᱟᱜᱽ ᱦᱚᱲ ᱚᱱᱟ ᱜᱮᱠᱚ ᱯᱟᱹᱛᱭᱟᱹᱣᱟᱜᱼᱟ᱾ ᱩᱱ ᱚᱠᱛᱚ ᱨᱮ ᱱᱚᱣᱟ ᱜᱮ ᱦᱩᱭ ᱠᱟᱱᱟ, ᱠᱤᱪᱷᱩ ᱦᱚᱲ ᱱᱚᱣᱟ ᱠᱟᱛᱷᱟ ᱠᱚ ᱢᱮᱱ ᱠᱟᱫᱟ ᱟᱨ ᱱᱚᱣᱟ ᱠᱟᱛᱷᱟ ᱢᱮᱱ ᱠᱟᱛᱮ ᱚᱱᱟ ᱠᱚ ᱯᱟᱹᱛᱭᱟᱹᱣ ᱟᱹᱜᱩ ᱠᱟᱫᱟ᱾ ᱵᱟᱝ ᱠᱚ ᱵᱤᱪᱟᱹᱨ ᱠᱟᱫᱟ ᱡᱮ ᱩᱱᱤ ᱚᱱᱟ ᱠᱟᱛᱷᱟ ᱡᱟᱦᱟᱸᱭ ᱢᱮᱱ ᱠᱟᱫᱟ, ᱚᱱᱟ ᱫᱚ ᱥᱟᱹᱨᱤ ᱛᱟᱦᱮᱸ ᱠᱟᱱᱟ ᱥᱮ ᱮᱲᱮ ᱜᱮ ᱛᱟᱦᱮᱸ ᱠᱟᱱᱟ᱾ ᱚᱱᱟ ᱫᱚ ᱦᱩᱭᱩᱜ ᱠᱟᱱᱟ ᱵᱚᱛᱚᱨ ᱛᱮ᱾ ᱩᱱ ᱚᱠᱛᱚ ᱨᱮ ᱱᱚᱣᱟ ᱵᱚᱛᱚᱨ ᱛᱟᱦᱮᱸ ᱠᱟᱱᱟ, ᱤᱧ ᱡᱩᱫᱤ ᱚᱸᱰᱮ ᱠᱩᱠᱞᱤᱧ ᱨᱟᱠᱟᱵᱟ, ᱚᱸᱰᱮ ᱡᱩᱫᱤ ᱠᱩᱠᱞᱤᱧ ᱨᱟᱠᱟᱵᱟ, ᱛᱟᱦᱚᱞᱮ ᱤᱧᱟᱹᱜ ᱡᱤᱣᱤ ᱦᱚᱸ ᱪᱟᱞᱟᱣ ᱫᱟᱲᱮᱭᱟᱜᱼᱟ᱾ ᱤᱧ ᱨᱮᱱ ᱡᱟᱦᱟᱸ ᱥᱩᱨ ᱥᱩᱯᱩᱨ ᱦᱚᱲ ᱠᱟᱱᱟ ᱠᱚ, ᱩᱱᱠᱩᱣᱟᱜ ᱡᱤᱣᱤ ᱦᱚᱸ ᱪᱟᱞᱟᱣ ᱫᱟᱲᱮᱭᱟᱜᱼᱟ᱾ ᱱᱚᱜᱼᱚ ᱱᱚᱣᱟ ᱵᱚᱛᱚᱨ ᱛᱟᱦᱮᱸ ᱠᱟᱱᱟ᱾ ᱚᱱᱟ ᱠᱷᱟᱹᱛᱤᱨ ᱛᱮ ᱱᱤᱛᱚᱜ ᱫᱷᱟᱹᱵᱤᱡ ᱚᱱᱟ ᱩᱭᱦᱟᱹᱨ ᱵᱷᱟᱵᱽᱱᱟ ᱱᱤᱛᱚᱜ ᱦᱚᱸ ᱪᱟᱹᱞᱩ ᱦᱤᱡᱩᱜ ᱠᱟᱱᱟ᱾ ᱱᱤᱛᱚᱜ ᱡᱟᱦᱟᱸ ᱠᱚ ᱟᱵᱚ ᱥᱟᱱᱛᱟᱲ ᱦᱚᱯᱚᱱ ᱵᱚᱭᱦᱟ ᱠᱚ ᱥᱮ ᱡᱟᱦᱟᱸᱭ ᱟᱵᱚ ᱠᱚᱨᱮᱱ ᱡᱟᱦᱟᱸ ᱠᱚ ᱢᱮᱢᱮᱱ ᱠᱟᱱᱟ ᱠᱚ ᱡᱮ ᱵᱟᱝ ᱵᱚᱸᱜᱟ ᱵᱩᱨᱩ ᱵᱟᱹᱱᱩᱜ ᱠᱟᱜ ᱠᱚᱣᱟ, ᱟᱵᱚᱣᱟᱜ ᱥᱚᱢᱟᱡᱽ, ᱥᱟᱱᱛᱟᱲ ᱥᱚᱢᱟᱡᱽ ᱨᱮ ᱡᱟᱦᱟᱸ ᱫᱷᱚᱨᱚᱢ ᱠᱚᱨᱚᱢ, ᱡᱟᱦᱟᱸ ᱡᱟᱦᱮᱨ ᱛᱷᱟᱱ, ᱢᱟᱹᱡᱷᱤ ᱛᱷᱟᱱ, ᱤᱱᱟᱹ ᱠᱚᱫᱚ ᱢᱤᱪᱷᱟᱹ ᱜᱮᱭᱟ, ᱵᱚᱸᱜᱟ ᱵᱩᱨᱩ ᱵᱟᱹᱱᱩᱜ ᱠᱟᱜ ᱠᱚᱣᱟ, ᱛᱮᱦᱮᱧ ᱫᱚ ᱥᱩᱫᱷᱩ ᱥᱟᱭᱮᱱᱥ ᱟᱨ ᱵᱤᱜᱽᱜᱟᱱ ᱠᱟᱱᱟ᱾ ᱠᱤᱱᱛᱩ ᱱᱤᱭᱟᱹ ᱠᱚ ᱠᱟᱛᱷᱟ ᱢᱮᱱ ᱫᱚ ᱴᱷᱤᱠ ᱫᱚ ᱵᱟᱝ ᱦᱩᱭᱩᱜ ᱠᱟᱱᱟ᱾ ᱵᱟᱝ ᱜᱚᱢᱠᱮ, ᱱᱚᱰᱮ ᱫᱚ ᱮᱠᱷᱮᱱ ᱡᱟᱦᱟᱸᱭ ᱥᱟᱱᱛᱟᱲ ᱠᱚ ᱢᱮᱱᱟᱜ ᱠᱚᱣᱟ, ᱡᱟᱦᱟᱸᱭ ᱥᱟᱱᱛᱟᱲ ᱨᱮᱥᱱᱟᱞ ᱠᱚ ᱢᱮᱱᱟᱜ ᱠᱚᱣᱟ, ᱱᱩᱠᱩ ᱜᱮ ᱱᱚᱣᱟ ᱠᱟᱛᱷᱟ ᱫᱚ ᱵᱟᱝ ᱠᱚ ᱢᱮᱱ ᱮᱫᱟ᱾ ᱱᱚᱣᱟ ᱫᱚ ᱡᱟᱦᱟᱸᱭ ᱜᱮ ᱨᱮᱥᱱᱟᱞ ᱩᱭᱦᱟᱹᱨ ᱵᱷᱟᱵᱽᱱᱟ ᱢᱮᱱᱟᱜ ᱛᱟᱭᱟ, ᱡᱟᱦᱟᱸᱭ ᱜᱮ ᱡᱩᱠᱛᱤᱵᱟᱫᱤ ᱠᱟᱱᱟᱭ, ᱩᱱᱤ ᱜᱮ ᱱᱚᱣᱟ ᱠᱩᱠᱞᱤ ᱠᱚᱫᱚᱭ ᱨᱟᱠᱟᱵ ᱜᱮᱭᱟ᱾ ᱩᱱᱤ ᱫᱚ ᱡᱟᱦᱟᱸ ᱫᱷᱚᱨᱚᱢ ᱨᱮᱱ ᱜᱮ ᱦᱩᱭᱮᱱ, ᱦᱤᱱᱫᱩᱭ ᱦᱩᱭᱮᱱ, ᱤᱥᱞᱟᱢ ᱫᱷᱚᱨᱚᱢᱮ ᱦᱩᱭᱮᱱ, ᱥᱮ ᱠᱷᱨᱤᱥᱴᱟᱱ ᱫᱷᱚᱨᱚᱢᱮ ᱦᱩᱭᱮᱱ, ᱡᱚᱛᱚ ᱫᱷᱚᱨᱚᱢ ᱨᱮᱜᱮ ᱢᱮᱱᱟᱜ ᱠᱚᱜᱮᱭᱟ᱾ ᱜᱚᱵᱮᱥᱚᱱᱟ ᱠᱟᱛᱮ ᱱᱤᱭᱟᱹ ᱠᱚ ᱧᱟᱢ ᱮᱫᱟ, ᱵᱟᱝ, ᱦᱮᱸ, ᱥᱟᱹᱨᱤᱜᱮ᱾ ᱚᱱᱟ ᱠᱷᱟᱹᱛᱤᱨ ᱡᱟᱦᱟᱸ ᱡᱟᱦᱟᱱᱟᱜ ᱠᱚ ᱟᱵᱚᱣᱟᱜ ᱦᱚᱲᱢᱚ ᱠᱚᱨᱮ ᱡᱟᱦᱟᱱᱟᱜ ᱠᱚ ᱨᱳᱜᱽ ᱟᱡᱟᱨ ᱡᱚᱠᱷᱚᱱ ᱡᱟᱦᱟᱱᱟᱜ ᱥᱤᱨᱡᱟᱹᱱ ᱠᱟᱱᱟ, ᱥᱤᱨᱡᱟᱹᱜ ᱠᱟᱱᱟ, ᱛᱚᱠᱷᱚᱱ ᱜᱮ ᱠᱤᱱᱛᱩ ᱟᱵᱚ ᱡᱟᱦᱟᱸᱭ ᱵᱤᱜᱽᱜᱟᱱ, ᱵᱳᱭᱜᱟᱱᱤᱠ ᱠᱟᱱᱟ ᱠᱚ, ᱡᱟᱦᱟᱸᱭ ᱵᱤᱜᱽᱜᱟᱱ ᱥᱮ ᱡᱟᱦᱟᱸᱭ ᱰᱚᱠᱴᱚᱨ, ᱛᱚ ᱰᱟᱠᱛᱚᱨ ᱯᱨᱚᱛᱷᱚᱢ ᱵᱚᱱ ᱧᱮᱞ ᱠᱷᱟᱡ, ᱵᱟᱝ, ᱱᱚᱣᱟ ᱠᱚ ᱡᱤᱱᱤᱥ ᱠᱚ ᱡᱚᱢ ᱠᱚ ᱢᱟᱱᱟ ᱠᱟᱱᱟ, ᱡᱮ ᱱᱤᱭᱟᱹ ᱯᱮᱸᱭᱟᱡᱽ, ᱟᱫᱷᱮ, ᱨᱚᱥᱩᱱ ᱱᱤᱭᱟᱹ ᱠᱚ ᱟᱞᱚᱢ ᱡᱚᱢᱟ᱾ ᱪᱮᱫᱟᱜ? ᱚᱱᱟᱨᱮ ᱚᱱᱠᱟᱱ ᱡᱤᱱᱤᱥ ᱢᱮᱱᱟᱜᱼᱟ᱾ ᱱᱚᱜᱼᱚ ᱱᱚᱣᱟ ᱵᱤᱥᱚᱭ ᱛᱮ ᱜᱟᱞᱢᱟᱨᱟᱣ ᱞᱮᱠᱷᱟᱱ ᱱᱚᱜᱼᱚᱭ ᱡᱮ ᱟᱢᱤᱥ, ᱱᱤᱨᱟᱢᱤᱥ, ᱚᱠᱟᱴᱟᱜ ᱫᱚ ᱡᱟᱦᱟᱸ ᱵᱚᱱ ᱢᱮᱱ ᱮᱫᱟ, ᱨᱚᱥᱩᱱ ᱠᱚ, ᱯᱮᱸᱭᱟᱡᱽ ᱠᱚ, ᱱᱚᱣᱟ ᱠᱚᱫᱚ ᱢᱟᱱᱮ ᱡᱚᱢ ᱫᱚᱨᱠᱟᱨ ᱥᱮ ᱵᱟᱝ ᱡᱚᱢ ᱫᱚᱨᱠᱟᱨ, ᱱᱚᱜᱼᱚ ᱱᱚᱣᱟ ᱵᱤᱥᱚᱭ ᱛᱮ ᱜᱟᱞᱢᱟᱨᱟᱣ ᱞᱮᱠᱷᱟᱱ ᱢᱤᱫᱴᱟᱝ ᱟᱹᱰᱤ ᱞᱟᱹᱴᱩ ᱵᱷᱤᱰᱤᱭᱳ ᱦᱩᱭᱩᱜᱼᱟ᱾ ᱢᱟᱱᱮ ᱦᱩᱰᱤᱧ ᱢᱟᱪᱷᱟ ᱢᱤᱫᱴᱟᱝ ᱤᱧ ᱞᱟᱹᱭ ᱠᱟᱜ ᱜᱮ᱾ ᱱᱚᱜᱼᱚᱭ ᱡᱮ ᱰᱟᱠᱛᱟᱨ ᱠᱚ ᱪᱮᱫᱟᱜ ᱠᱚ ᱵᱟᱨᱚᱱ ᱵᱚᱱᱟ? ᱩᱱᱠᱩ, ᱱᱚᱰᱮ ᱦᱳᱢᱤᱭᱳᱯᱮᱛᱷᱤ ᱨᱮᱱᱟᱜ ᱮᱠᱡᱟᱢᱯᱮᱞ ᱤᱧ ᱮᱢᱟᱜ ᱠᱟᱱᱟ᱾ ᱢᱤᱫᱴᱟᱝ ᱦᱳᱢᱤᱭᱳᱯᱮᱛᱷᱤ ᱨᱟᱱ ᱡᱚᱢ ᱥᱚᱢᱚᱭ ᱦᱳᱢᱤᱭᱳᱯᱮᱛᱷᱤ ᱰᱟᱠᱛᱟᱨᱮ ᱢᱮᱱᱟ ᱡᱮ ᱱᱚᱣᱟ ᱥᱟᱞᱟᱜ ᱡᱚᱡᱚ ᱟᱞᱚᱯᱮ ᱡᱚᱢᱟ᱾ ᱮᱠᱡᱟᱢᱯᱮᱞ ᱦᱤᱥᱟᱹᱵ ᱛᱤᱧ ᱢᱮᱱ ᱠᱮᱫᱟ᱾ ᱱᱚᱣᱟ ᱠᱟᱛᱷᱟ ᱪᱮᱫᱟᱜ ᱠᱚ ᱢᱮᱱᱟ? ᱱᱚᱣᱟ ᱠᱟᱛᱷᱟ ᱱᱚᱣᱟ ᱠᱷᱟᱹᱛᱤᱨ ᱠᱚ ᱢᱮᱱᱟ ᱡᱮ ᱚᱱᱟ ᱦᱳᱢᱤᱭᱳᱯᱮᱛᱷᱤ ᱨᱟᱱ ᱡᱚᱢ ᱞᱮᱠᱷᱟᱱ ᱡᱚᱡᱚ ᱡᱚᱢ ᱵᱟᱝ ᱜᱟᱱᱚᱜᱼᱟ, ᱡᱮᱦᱮᱛᱩ ᱚᱱᱟ ᱡᱚᱡᱚ ᱥᱟᱞᱟᱜ ᱱᱚᱣᱟ ᱦᱳᱢᱤᱭᱳᱯᱮᱛᱷᱤᱭᱟᱜ ᱡᱟᱦᱟᱸ ᱨᱟᱱ ᱠᱟᱱᱟ, ᱚᱱᱟ ᱨᱤᱭᱮᱠᱥᱚᱱ ᱞᱮᱠᱷᱟᱱ ᱚᱱᱟ ᱡᱟᱦᱟᱸ ᱠᱟᱡᱽ ᱠᱟᱱᱟ, ᱚᱱᱟ ᱵᱟᱭ ᱠᱟᱹᱢᱤᱭᱟ, ᱢᱟᱱᱮ ᱨᱤᱭᱮᱠᱥᱮᱱ ᱠᱟᱛᱮ ᱚᱱᱟ ᱪᱟᱵᱟ ᱩᱛᱟᱹᱨᱚᱜᱼᱟ᱾ ᱱᱚᱣᱟ ᱠᱷᱟᱹᱛᱤᱨ ᱠᱚ ᱢᱮᱱᱟ᱾ ᱱᱚᱣᱟ ᱫᱚ ᱵᱟᱝ ᱡᱮ ᱚᱸᱰᱮ ᱠᱳᱱᱳ ᱟᱞᱳᱠᱤᱠ ᱠᱳᱱᱳ ᱵᱮᱯᱟᱨ ᱢᱮᱱᱟᱜᱼᱟ ᱢᱮᱱᱛᱮ, ᱚᱸᱰᱮ ᱠᱳᱱᱳ ᱵᱚᱸᱜᱟ ᱫᱟᱲᱮ ᱢᱮᱱᱟᱜᱼᱟ ᱢᱮᱱᱛᱮ, ᱥᱮ ᱚᱸᱰᱮ ᱠᱳᱱᱳ ᱵᱚᱸᱜᱟᱣᱟᱜ ᱵᱮᱯᱟᱨ ᱢᱮᱱᱟᱜᱼᱟ ᱢᱮᱱᱛᱮ, ᱥᱮ ᱚᱸᱰᱮ ᱠᱳᱱᱳ ᱵᱚᱸᱜᱟ ᱵᱩᱨᱩᱣᱟᱜ ᱵᱮᱯᱟᱨ ᱢᱮᱱᱟᱜᱼᱟ ᱢᱮᱱᱛᱮ᱾ ᱱᱚᱣᱟ ᱥᱚᱸᱜᱮ ᱫᱚ ᱠᱳᱱᱳ ᱥᱚᱢᱯᱚᱨᱠᱚ ᱫᱚ ᱵᱟᱝ ᱠᱟᱱᱟ᱾ ᱛᱟᱦᱞᱮ ᱦᱚᱸᱜᱼᱚᱭ ᱡᱮ ᱯᱩᱭᱞᱩ ᱟᱵᱚ ᱫᱷᱚᱨᱚᱢ ᱞᱮᱠᱟ ᱠᱟᱛᱮ ᱡᱟᱦᱟᱸ ᱡᱤᱱᱤᱥ ᱵᱚᱱ ᱵᱟᱲᱟᱭ ᱟᱹᱜᱩ ᱞᱮᱫ ᱵᱚᱱ, ᱛᱟᱦᱞᱮ ᱱᱤᱛᱚᱜ ᱵᱤᱜᱽᱜᱟᱱᱟᱜ ᱟᱵᱤᱨᱵᱷᱟᱵ ᱠᱟᱛᱮ, ᱜᱚᱵᱮᱥᱚᱱᱟ ᱠᱟᱛᱮ ᱡᱟᱦᱟᱸ ᱠᱚ ᱧᱟᱢ ᱫᱟᱠᱚ ᱯᱨᱚᱢᱟᱱ ᱠᱟᱛᱮ, ᱛᱟᱦᱞᱮ ᱱᱤᱛᱚᱜ ᱢᱟᱛᱚ ᱥᱮᱭ ᱵᱤᱜᱽᱜᱟᱱ ᱦᱚᱸ ᱩᱱᱤ ᱠᱟᱛᱷᱟ ᱜᱮᱭ ᱞᱟᱹᱞᱟᱹᱭ ᱠᱟᱱᱟ᱾ ᱛᱟᱦᱞᱮ ᱫᱚ ᱯᱩᱭᱞᱩ ᱛᱚ ᱫᱷᱚᱨᱚᱢ ᱤᱫᱤ ᱠᱟᱛᱮ ᱱᱤᱭᱟᱹ ᱠᱚᱫᱚ ᱵᱟᱛᱚᱞ ᱛᱟᱦᱮᱸ ᱠᱟᱱᱟ, ᱢᱟᱱᱟ ᱛᱟᱦᱮᱸ ᱠᱟᱱᱟ᱾ ᱛᱚ ᱟᱹᱰᱤᱜᱟᱱ ᱱᱤᱝᱠᱟᱱᱟᱜ ᱵᱟᱥᱛᱚᱵ ᱨᱮ ᱟᱹᱰᱤ ᱩᱫᱟᱦᱚᱨᱚᱱ ᱢᱮᱱᱟᱜᱼᱟ, ᱡᱟᱦᱟᱸ ᱫᱚ ᱯᱩᱭᱞᱩ ᱫᱷᱚᱨᱚᱢ, ᱡᱟᱦᱟᱸ ᱢᱟᱹᱱᱢᱤ ᱫᱷᱚᱨᱚᱢ ᱠᱚ ᱢᱟᱱᱚᱛ ᱞᱮᱫᱟ, ᱥᱤᱨᱡᱚᱱᱤᱭᱟᱹ ᱠᱚ ᱢᱟᱱᱚᱛ ᱞᱮᱫᱮᱭᱟ, ᱥᱮ ᱡᱟᱦᱟᱸᱭ ᱢᱮᱱᱟᱭᱟ, ᱵᱚᱸᱜᱟ ᱵᱩᱨᱩ ᱠᱚ ᱢᱮᱱᱟᱜ ᱟᱠᱟᱫ ᱠᱚᱣᱟ, ᱩᱱᱠᱩᱣᱟᱜ ᱦᱩᱫᱤᱥ ᱜᱮ, ᱩᱱᱠᱩᱣᱟᱜ ᱠᱷᱚᱱᱟᱜ ᱜᱮ ᱱᱤᱛᱚᱜ ᱡᱟᱦᱟᱸ ᱵᱤᱜᱽᱜᱟᱱ ᱟᱵᱤᱥᱠᱟᱨ ᱠᱟᱛᱮ ᱥᱮ ᱯᱨᱚᱢᱟᱱ ᱠᱟᱛᱮ ᱡᱟᱦᱟᱸ ᱠᱚ ᱧᱟᱢ ᱮᱫᱟ, ᱥᱮ ᱤᱱᱟᱹ ᱠᱚ ᱠᱟᱛᱷᱟ ᱜᱮ ᱯᱨᱚᱢᱟᱱ ᱠᱟᱛᱮ ᱠᱚ ᱧᱟᱢ ᱮᱫᱟ᱾ ᱮᱠᱟᱞ᱾ ᱱᱚᱰᱮ ᱱᱚᱜᱼᱚ ᱱᱚᱣᱟ ᱯᱚᱭᱮᱱᱴ ᱵᱩᱡᱽ ᱦᱩᱭᱩᱜᱼᱟ ᱡᱮ ᱱᱤᱛᱚᱜ ᱡᱟᱦᱟᱸ ᱵᱤᱜᱽᱜᱟᱱ ᱠᱚ ᱢᱮᱱ ᱮᱫᱟ, ᱚᱱᱟ ᱠᱟᱛᱷᱟ ᱞᱟᱦᱟ ᱛᱮᱦᱚᱸ ᱛᱟᱦᱮᱸ ᱠᱟᱱᱟ᱾ ᱱᱤᱛᱚᱜ ᱡᱟᱦᱟᱸ ᱵᱤᱜᱽᱜᱟᱱ ᱠᱚ ᱡᱚᱢ ᱠᱟᱱᱟ, ᱚᱱᱟ ᱦᱚᱸ ᱞᱟᱦᱟᱛᱮ ᱡᱚᱢ ᱵᱟᱨᱚᱱ ᱛᱟᱦᱮᱸ ᱠᱟᱱᱟ᱾ ᱵᱤᱜᱽᱜᱟᱱ ᱩᱭᱦᱟᱹᱨ ᱵᱷᱟᱵᱽᱱᱟ ᱪᱤᱱᱛᱟ ᱨᱮᱱ ᱡᱟᱦᱟᱸᱭ ᱨᱮᱥᱚᱱᱟᱞ ᱠᱟᱱᱟ ᱠᱚ, ᱱᱚᱰᱮ ᱫᱚ ᱩᱱᱠᱩᱣᱟᱜ ᱠᱩᱠᱞᱤ ᱫᱚ ᱵᱟᱹᱱᱩᱜᱼᱟ, ᱱᱚᱰᱮ ᱫᱚ ᱠᱳᱱᱳ ᱵᱟᱫᱷᱟ ᱵᱟᱹᱱᱩᱜᱼᱟ, ᱱᱚᱰᱮ ᱫᱚ ᱠᱳᱱᱳ ᱵᱤᱥᱚᱭ, ᱱᱚᱣᱟ ᱵᱤᱥᱚᱭ ᱨᱮᱫᱚ ᱵᱟᱝ ᱠᱚ ᱢᱮᱱ ᱮᱫᱟ᱾ ᱩᱱᱠᱩᱣᱟᱜ ᱢᱮᱱ ᱫᱚ ᱱᱚᱜᱼᱚᱭ ᱡᱮ ᱵᱚᱸᱜᱟ ᱫᱟᱲᱮ, ᱱᱚᱜᱼᱚᱭ ᱡᱮ ᱟᱞᱳᱠᱤᱠ ᱠᱷᱚᱢᱚᱛᱟ, ᱱᱚᱜᱼᱚ ᱱᱟ ᱪᱮᱛᱟᱱ ᱨᱮ᱾ ᱟᱨ ᱱᱟᱥᱮᱱᱟᱜ ᱮᱠᱡᱟᱢᱯᱮᱞ ᱮᱢ ᱨᱮᱭᱟᱜ ᱤᱧ ᱪᱮᱥᱴᱟᱭᱮᱫᱟ᱾ ᱱᱚᱜᱼᱚᱭ ᱡᱮ ᱟᱵᱚ ᱵᱚᱱ ᱢᱮᱱᱟ ᱡᱮ ᱪᱳᱣᱠᱚᱴᱷᱟ ᱨᱮ ᱟᱞᱚᱢ ᱫᱩᱲᱩᱵᱼᱟ᱾ ᱥᱟᱵᱷᱟᱵᱤᱠ ᱪᱳᱣᱠᱚᱴᱷᱟ ᱨᱮ ᱫᱩᱲᱩᱵ ᱞᱮᱠᱷᱟᱡ ᱪᱮᱫ ᱦᱩᱭᱩᱜᱼᱟ? ᱦᱚᱲᱟᱜ ᱢᱟᱱᱮ ᱚᱱᱟ ᱯᱟᱨᱚᱢ ᱛᱮ, ᱚᱲᱟᱜ ᱵᱚᱞᱚᱜ ᱛᱮ ᱥᱮ ᱚᱲᱟᱜ ᱠᱷᱚᱱ ᱩᱰᱩᱝ ᱛᱮ ᱚᱥᱩᱵᱤᱫᱷᱟ ᱦᱩᱭᱩᱜᱼᱟ᱾ ᱱᱚᱣᱟ ᱠᱷᱟᱹᱛᱤᱨ ᱟᱵᱚ ᱪᱳᱣᱠᱚᱴᱷᱟ ᱨᱮ ᱵᱟᱝ ᱵᱚᱱ ᱫᱩᱲᱩᱵᱼᱟ᱾ ᱚᱱᱟ ᱢᱤᱫᱴᱟᱝ ᱵᱤᱥᱚᱭ ᱠᱟᱱᱟ᱾ ᱢᱮᱱᱠᱷᱟᱱ ᱱᱚᱣᱟ ᱫᱚ ᱥᱟᱭᱮᱱᱥ ᱠᱟᱱᱟ, ᱱᱚᱣᱟ ᱠᱟᱛᱷᱟ ᱫᱚ ᱵᱟᱝ ᱠᱟᱱᱟ᱾ ᱱᱚᱣᱟ ᱫᱚ ᱥᱟᱢᱟᱡᱤᱠ ᱱᱤᱭᱚᱢ ᱠᱟᱱᱟ᱾ ᱴᱷᱤᱠ ᱜᱮᱭᱟ, ᱱᱚᱣᱟ ᱫᱚ ᱥᱟᱭᱮᱱᱥ ᱫᱚ ᱵᱟᱝ ᱠᱟᱱᱟ᱾ ᱱᱚᱜᱼᱚᱭ ᱡᱮ ᱚᱠᱚᱭ ᱠᱚ ᱢᱮᱱᱟ ᱡᱮ ᱡᱚᱱᱚᱜ ᱛᱮ ᱟᱞᱚᱢ ᱫᱟᱞᱮᱭᱟ, ᱱᱚᱣᱟ ᱫᱚ ᱢᱤᱫᱴᱟᱝ ᱥᱟᱢᱟᱡᱤᱠ ᱱᱤᱭᱚᱢ ᱠᱟᱱᱟ ᱡᱮ ᱡᱚᱱᱚᱜ ᱛᱮ ᱫᱟᱞ ᱞᱮᱠᱷᱟᱱ ᱩᱱᱤᱭᱟᱜ ᱦᱚᱲᱢᱚ ᱨᱮ, ᱚᱱᱟ ᱡᱚᱱᱚᱜ ᱨᱮ ᱡᱟᱦᱟᱸ ᱡᱚᱵᱽᱨᱟ ᱠᱚ ᱢᱮᱱᱟᱜᱼᱟ, ᱚᱱᱟ ᱡᱚᱵᱽᱨᱟ ᱠᱚ ᱞᱟᱜᱟᱜᱼᱟ᱾ ᱚᱱᱟ ᱠᱷᱟᱹᱛᱤᱨ ᱡᱚᱱᱚᱜ ᱛᱮ ᱵᱟᱝ ᱠᱚ ᱫᱟᱞ ᱠᱚᱣᱟ᱾ ᱢᱮᱱᱠᱷᱟᱱ ᱱᱚᱜᱼᱚ ᱱᱚᱣᱟ ᱠᱟᱛᱷᱟ ᱠᱚ, ᱱᱚᱜᱼᱚ ᱱᱚᱣᱟ ᱠᱟᱛᱷᱟ ᱠᱚ ᱡᱩᱫᱤ ᱡᱩᱠᱛᱤ ᱵᱷᱤᱛᱛᱤᱠ ᱛᱟᱦᱮᱱᱟ, ᱛᱟᱦᱚᱞᱮ ᱠᱳᱱᱳ ᱯᱨᱚᱵᱞᱮᱢ ᱵᱟᱹᱱᱩᱜᱼᱟ᱾ ᱡᱟᱦᱟᱸ ᱛᱤᱱᱟᱹᱜ ᱨᱮᱥᱱᱟᱞ ᱠᱚ ᱢᱮᱱᱟᱜ ᱠᱚᱣᱟ, ᱡᱟᱦᱟᱸ ᱛᱤᱱᱟᱹᱜ ᱮᱛᱷᱤᱥᱴ ᱠᱚ ᱢᱮᱱᱟᱜ ᱠᱚᱣᱟ, ᱱᱚᱣᱟ ᱠᱟᱛᱷᱟ ᱠᱚ ᱢᱟᱱᱟᱣ ᱵᱟᱛᱟᱣᱟ᱾ ᱢᱮᱱᱠᱷᱟᱱ ᱡᱩᱫᱤ ᱱᱚᱜᱼᱚ ᱱᱚᱣᱟ ᱠᱟᱛᱷᱟ ᱠᱚ ᱢᱮᱱᱟ ᱡᱮ ᱡᱚᱱᱚᱜ ᱛᱮ ᱫᱟᱞ ᱞᱮᱠᱷᱟᱱ ᱩᱱᱤ ᱚᱸᱰᱮ ᱵᱟᱭ ᱪᱟᱯᱟᱲᱚᱜᱼᱟ, ᱥᱮ ᱦᱟᱱᱠᱟᱜᱼᱟᱭ, ᱱᱚᱝᱠᱟᱜᱼᱟᱭ, ᱨᱚᱦᱚᱲᱚᱜᱼᱟᱭ, ᱪᱤᱠᱟᱹᱜᱼᱟᱭ, ᱟᱨᱚ ᱡᱩᱫᱤ ᱠᱚ ᱢᱮᱱᱟ ᱪᱳᱣᱠᱟᱴ ᱨᱮᱢ ᱫᱩᱲᱩᱵ ᱠᱟᱱᱟ ᱱᱚᱣᱟ ᱦᱚᱛᱮᱡ ᱛᱮ, ᱦᱟᱱᱟ ᱦᱚᱛᱮᱡ ᱛᱮ, ᱱᱚᱝᱠᱟᱜᱼᱟ, ᱦᱟᱱᱠᱟᱜᱼᱟ, ᱢᱤᱫᱴᱟᱝ ᱟᱞᱳᱠᱤᱠ ᱵᱮᱯᱟᱨ ᱦᱤᱡᱩᱜᱼᱟ, ᱢᱤᱫᱴᱟᱝ ᱵᱚᱸᱜᱟ ᱫᱟᱲᱮᱭᱟᱜ ᱵᱮᱯᱟᱨ ᱦᱤᱡᱩᱜᱼᱟ᱾ ᱠᱩᱠᱞᱤ ᱫᱚ ᱱᱚᱰᱮ ᱨᱟᱠᱟᱵ ᱠᱟᱱᱟ, ᱚᱱᱟ ᱱᱤᱭᱚᱢ ᱠᱟᱹᱱᱩᱱ ᱨᱮᱫᱚ ᱠᱳᱱᱳ, ᱡᱟᱦᱟᱸ ᱥᱟᱢᱟᱡᱤᱠ ᱱᱤᱭᱚᱢ ᱠᱟᱹᱱᱩᱱ, ᱱᱚᱣᱟ ᱨᱮᱫᱚ ᱠᱩᱠᱞᱤ ᱫᱚ ᱵᱟᱝ ᱨᱟᱠᱟᱵ ᱠᱟᱱᱟ᱾ ᱚᱱᱟ ᱥᱟᱢᱟᱡᱤᱠ ᱱᱤᱭᱚᱢ ᱠᱟᱹᱱᱩᱱ ᱵᱷᱤᱛᱤᱨ ᱨᱮ ᱡᱟᱦᱟᱸ ᱠᱚ ᱟᱸᱫᱷᱟ ᱯᱟᱹᱛᱭᱟᱹᱣ ᱨᱩᱯ ᱛᱮ, ᱡᱟᱦᱟᱸ ᱠᱤ ᱢᱤᱫᱴᱟᱝ ᱵᱚᱸᱜᱟ ᱫᱟᱲᱮ ᱨᱩᱯ ᱛᱮ ᱢᱮᱱᱟᱜᱼᱟ, ᱡᱟᱦᱟᱸ ᱠᱚᱨᱮᱱᱟᱜ ᱠᱳᱱᱳ ᱚᱥᱛᱤᱛᱛᱚ ᱜᱮ ᱵᱟᱹᱱᱩᱜᱼᱟ, ᱠᱩᱠᱞᱤ ᱫᱚ ᱱᱚᱰᱮ ᱨᱟᱠᱟᱵ ᱠᱟᱱᱟ᱾ ᱱᱤᱭᱟᱹ ᱠᱷᱚᱱᱟᱜ ᱵᱟᱭᱨᱮ ᱫᱚ ᱵᱟᱝ᱾ ᱛᱟᱦᱞᱮ ᱱᱚᱰᱮ ᱫᱚ ᱵᱚᱸᱜᱟ ᱵᱩᱨᱩ ᱥᱮ ᱥᱨᱤᱥᱴᱤᱫᱟᱛᱟ ᱯᱨᱚᱢᱟᱱ ᱠᱟᱛᱮ ᱵᱟᱝ ᱧᱟᱢ ᱟᱠᱟᱱ ᱨᱮᱦᱚᱸ, ᱡᱟᱦᱟᱸ ᱵᱤᱥᱥᱮᱥ, ᱡᱟᱦᱟᱸ ᱵᱮᱱᱟᱣ ᱟᱠᱟᱱ ᱫᱷᱟᱹᱨᱛᱤ ᱯᱩᱨᱤ ᱦᱟᱦᱟᱲᱟ ᱜᱮ, ᱦᱚᱭ ᱵᱷᱟᱨᱰᱩ ᱫᱟᱨᱮ ᱠᱚ, ᱟᱨ ᱡᱮ ᱦᱚᱸᱜᱼᱚᱭ ᱢᱟᱹᱱᱢᱤ ᱵᱟᱵᱚᱱ ᱯᱨᱚᱢᱟᱱ ᱫᱟᱲᱮᱭᱟᱫᱟ ᱡᱮ ᱚᱠᱚᱭ ᱵᱮᱱᱟᱣ ᱟᱠᱟᱫ, ᱛᱟᱨ ᱢᱟᱱᱮ ᱵᱚᱸᱜᱟ ᱵᱩᱨᱩ ᱠᱟᱱᱟ, ᱢᱤᱫᱴᱮᱱ ᱮᱢᱚᱱ ᱫᱟᱲᱮ ᱢᱮᱱᱟᱜᱼᱟ ᱡᱟᱦᱟᱸ ᱢᱮᱫ ᱛᱮ ᱵᱟᱭ ᱧᱮᱞ ᱧᱟᱢᱚᱜᱼᱟ᱾ ᱜᱚᱢᱠᱮ, ᱯᱨᱚᱵᱞᱮᱢ ᱫᱚ ᱱᱚᱰᱮ ᱜᱮ, ᱥᱚᱢᱚᱥᱥᱟ ᱫᱚ ᱱᱚᱰᱮ ᱜᱮ, ᱡᱮ ᱡᱟᱦᱟᱸ ᱨᱮᱜᱮ ᱠᱩᱠᱞᱤ ᱨᱮᱭᱟᱜ ᱛᱮᱞᱟ ᱵᱟᱝ ᱧᱟᱢᱚᱜᱼᱟ, ᱡᱚᱠᱷᱚᱱ ᱜᱮ ᱠᱳᱱᱳ ᱠᱩᱠᱞᱤ ᱨᱮᱭᱟᱜ ᱛᱮᱞᱟ ᱵᱟᱝ ᱧᱟᱢᱚᱜᱼᱟ, ᱛᱚᱠᱷᱚᱱ ᱜᱮ ᱚᱸᱰᱮ ᱟᱞᱳᱠᱤᱠ ᱥᱮ ᱵᱚᱸᱜᱟ ᱫᱟᱲᱮᱭᱟᱜ ᱥᱤᱥᱴᱮᱢ ᱵᱚᱞᱚᱜᱼᱟ᱾ ᱢᱤᱫ ᱚᱠᱛᱚ ᱨᱮ ᱢᱟᱹᱱᱢᱤ ᱠᱚ ᱵᱷᱟᱹᱵᱤᱭᱮᱫ ᱛᱟᱦᱮᱱᱟ ᱡᱮ ᱱᱚᱣᱟ ᱫᱷᱟᱹᱨᱛᱤ ᱫᱚ ᱢᱤᱫ ᱡᱟᱭᱜᱟ ᱨᱮᱜᱮ ᱢᱮᱱᱟᱜᱼᱟ ᱟᱨ ᱥᱩᱨᱡᱚ ᱫᱚ ᱩᱱᱤ ᱫᱷᱟᱹᱨᱛᱤᱭᱟᱜ ᱫᱷᱟᱨᱮ ᱫᱷᱟᱨᱮ ᱛᱮ ᱟᱹᱪᱩᱨᱚᱜ ᱠᱟᱱᱟ, ᱱᱚᱣᱟ ᱠᱚ ᱢᱚᱱᱮᱭᱮᱫ ᱛᱟᱦᱮᱱᱟ᱾ ᱮᱵᱟᱨ ᱢᱮᱱᱠᱷᱟᱱ ᱱᱚᱣᱟ ᱠᱤ ᱥᱟᱹᱨᱤ ᱜᱮᱭᱟ? ᱵᱟᱝ ᱥᱟᱹᱨᱤᱭᱟ᱾ ᱟᱨ ᱫᱩᱱᱤᱭᱟᱹ ᱨᱮᱱ ᱵᱮᱥᱤᱨ ᱵᱷᱟᱜᱽ ᱦᱚᱲ ᱜᱮ, 99.999% ᱦᱚᱲ ᱱᱚᱣᱟ ᱠᱟᱛᱷᱟ ᱜᱮᱠᱚ ᱢᱮᱱᱮᱫ ᱛᱟᱦᱮᱱᱟ᱾ ᱢᱮᱱᱠᱷᱟᱱ ᱡᱟᱥᱴ ᱠᱤᱪᱷᱩ ᱵᱤᱜᱽᱜᱟᱱᱤ ᱦᱮᱡ ᱠᱟᱛᱮ ᱱᱚᱣᱟ ᱠᱟᱛᱷᱟ ᱯᱩᱨᱟᱹ ᱠᱚ ᱩᱞᱴᱟᱹᱣ ᱜᱚᱫ ᱠᱟᱫᱟ᱾ ᱟᱨ ᱱᱚᱣᱟ ᱞᱟᱹᱜᱤᱫ ᱦᱚᱸ ᱡᱤᱣᱤ ᱟᱞᱟᱭ ᱦᱩᱭ ᱠᱟᱱ ᱛᱟᱠᱚᱣᱟ᱾ ᱡᱮᱢᱚᱱ ᱠᱳᱯᱟᱨᱱᱤᱠᱟᱥ, ᱜᱮᱞᱤᱞᱤᱭᱳ, ᱵᱨᱩᱱᱳ᱾ ᱵᱨᱩᱱᱳ ᱢᱟ ᱡᱤᱣᱤᱫ ᱛᱮᱠᱚ ᱨᱟᱯᱟᱜ ᱠᱮᱫᱮᱭᱟ᱾ ᱵᱨᱩᱱᱳ ᱢᱟ ᱡᱤᱣᱤᱫ ᱛᱮᱠᱚ ᱨᱟᱯᱟᱜ ᱠᱮᱫᱮᱭᱟ᱾ ᱜᱮᱞᱤᱞᱤᱭᱳ ᱥᱟᱶ ᱢᱟ ᱵᱚᱦᱩᱛ ᱱᱟᱦᱟᱪᱟᱨ ᱦᱩᱭᱮᱱ, ᱛᱚᱵᱩ ᱛᱚ ᱯᱨᱚᱢᱟᱱ ᱱᱟ, ᱛᱚᱵᱩ ᱛᱚ ᱮᱠᱥᱮᱯᱴ ᱦᱩᱭᱮᱱᱟ ᱡᱮ ᱵᱟᱝᱢᱟ ᱫᱷᱟᱹᱨᱛᱤ ᱫᱚ ᱥᱩᱨᱡᱚᱣᱟᱜ ᱫᱷᱟᱨᱮ ᱫᱷᱟᱨᱮ ᱛᱮ ᱟᱹᱪᱩᱨᱚᱜ ᱠᱟᱱᱟ᱾ ᱱᱚᱜᱼᱚ ᱱᱟ ᱠᱟᱛᱷᱟ ᱫᱚ ᱯᱚᱨᱮᱛᱮ ᱯᱨᱚᱢᱟᱱ ᱮᱱ ᱜᱮᱭᱟ᱾ ᱱᱚᱝᱠᱟ ᱜᱮ ᱡᱚᱛᱚᱠᱷᱚᱱ ᱠᱩᱠᱞᱤ ᱨᱮᱱᱟᱜ ᱛᱮᱞᱟ ᱵᱟᱝ ᱧᱟᱢᱚᱜᱼᱟ, ᱚᱸᱰᱮ ᱟᱞᱳᱠᱤᱠ ᱢᱟᱱᱮ ᱥᱟᱢᱵᱟᱣ ᱨᱮᱱᱟᱜ ᱪᱮᱥᱴᱟ ᱦᱩᱭᱩᱜ ᱛᱟᱦᱮᱱ ᱜᱮᱭᱟ᱾ ᱟᱨ ᱱᱚᱣᱟ ᱠᱚᱫᱚ ᱚᱠᱚᱭ ᱠᱚ ᱥᱟᱢᱵᱟᱭᱟ? ᱡᱟᱦᱟᱸᱭ ᱠᱚ ᱚᱱᱠᱟᱱ ᱡᱩᱠᱛᱤ ᱯᱟᱸᱡᱟ ᱵᱟᱝ ᱠᱚ ᱧᱟᱢᱟ᱾ ᱛᱟᱦᱞᱮ ᱟᱵᱚ ᱵᱚᱱ ᱵᱟᱰᱟᱭ ᱜᱮᱭᱟ, ᱡᱟᱦᱟᱱ ᱡᱤᱱᱤᱥ ᱜᱮ ᱵᱮᱱᱟᱣ ᱥᱮ ᱥᱨᱤᱥᱴᱤ ᱠᱟᱱᱟ, ᱟᱡ ᱛᱮᱫᱚ ᱵᱟᱝ ᱥᱨᱤᱥᱴᱤᱜᱼᱟ᱾ ᱟᱵᱚ ᱫᱚᱵᱚᱱ, ᱱᱤᱛᱚᱜ ᱵᱚᱱ, ᱱᱚᱣᱟ ᱵᱚᱱ ᱢᱮᱛᱟᱜ ᱠᱟᱱᱟ ᱡᱮ ᱯᱨᱚᱠᱨᱤᱛᱤ ᱵᱟ ᱱᱮᱪᱟᱨ ᱛᱮ ᱥᱨᱤᱥᱴᱤ ᱠᱟᱱᱟ, ᱢᱮᱱᱠᱷᱟᱱ ᱯᱨᱚᱠᱨᱤᱛᱤ ᱢᱟ ᱱᱮᱪᱟᱨ ᱛᱮ ᱥᱨᱤᱥᱴᱤ ᱟᱠᱟᱱᱟ᱾ ᱚᱱᱟ ᱥᱨᱤᱥᱴᱤ ᱨᱮ ᱛᱚ ᱢᱤᱫᱴᱮᱱ ᱡᱟᱦᱟᱸᱭ ᱵᱟ ᱡᱟᱦᱟᱸᱭ ᱛᱚ ᱥᱨᱤᱥᱴᱤ ᱟᱠᱟᱫ ᱜᱮᱭᱟ᱾ ᱩᱱᱜᱟᱱ ᱤᱯᱤᱞ ᱤᱯᱤᱞ ᱟᱵᱚ ᱵᱚᱱ ᱵᱟᱲᱟᱭᱟᱵᱚᱱ, ᱞᱚᱠᱠᱷᱚ ᱞᱚᱠᱠᱷᱚ ᱠᱳᱴᱤ ᱠᱳᱴᱤ ᱡᱟᱦᱟᱸ ᱱᱚᱠᱷᱚᱛᱨᱚ ᱜᱨᱚᱦᱚ ᱠᱚ ᱢᱮᱱᱟᱜ ᱟᱠᱟᱫ ᱠᱚᱣᱟ, ᱱᱩᱠᱩ ᱦᱚᱸ ᱩᱱ ᱢᱟᱨᱟᱝ ᱢᱟᱨᱟᱝ ᱚᱠᱚᱭ ᱫᱚ ᱥᱤᱨᱡᱚᱱ ᱞᱮᱫ ᱠᱚᱣᱟ? ᱢᱟᱹᱱᱢᱤ ᱛᱚ ᱵᱟᱵᱚᱱ ᱵᱮᱱᱟᱣ ᱟᱠᱟᱫ ᱠᱚᱣᱟ᱾ ᱛᱟᱦᱞᱮ ᱡᱟᱦᱟᱸᱭ ᱵᱮᱱᱟᱣ ᱟᱠᱟᱫ ᱠᱚᱣᱟ, ᱩᱱᱤ ᱵᱮᱱᱟᱣ ᱟᱠᱟᱫ ᱠᱚᱣᱟ, ᱩᱱᱤ ᱜᱮᱛᱚ ᱥᱨᱤᱥᱴᱤᱫᱟᱛᱟ, ᱩᱱᱤ ᱜᱮ, ᱩᱱᱠᱩ ᱜᱮ, ᱥᱟᱱᱟᱢ ᱠᱚᱜᱮ ᱩᱱᱠᱩ ᱜᱮ ᱵᱚᱸᱜᱟ ᱵᱩᱨᱩ᱾ ᱛᱟᱦᱞᱮ ᱜᱚᱢᱠᱮ, ᱱᱚᱣᱟ ᱠᱟᱛᱷᱟ ᱫᱚ ᱵᱟᱝ ᱠᱟᱱᱟ᱾ ᱱᱚᱣᱟ ᱯᱨᱚᱠᱨᱤᱛᱤ, ᱱᱚᱣᱟ ᱫᱩᱱᱤᱭᱟᱹ, ᱥᱮ ᱱᱚᱣᱟ ᱡᱟᱦᱟᱸ ᱥᱤᱨᱡᱚᱱ ᱵᱚᱱ ᱧᱮᱞ ᱮᱫᱟ, ᱱᱚᱣᱟ ᱫᱚ ᱮᱵᱷᱩᱞᱮᱥᱚᱱ ᱛᱟᱞᱟᱛᱮ ᱦᱮᱡ ᱠᱟᱱᱟ, ᱵᱤᱵᱚᱨᱛᱚᱱ ᱛᱟᱞᱟᱛᱮ᱾ ᱟᱨ ᱵᱤᱵᱚᱨᱛᱚᱱ ᱫᱚ ᱱᱤᱱ ᱠᱟᱹᱴᱤᱡ ᱡᱤᱱᱤᱥ ᱫᱚ ᱵᱟᱝ ᱠᱟᱱᱟ ᱡᱮ 7 ᱫᱤᱱ ᱵᱷᱤᱛᱤᱨ ᱛᱮ, 1 ᱢᱟᱥ ᱵᱷᱤᱛᱤᱨ ᱛᱮ ᱦᱩᱭ ᱠᱟᱱᱟ, ᱱᱚᱝᱠᱟ ᱫᱚ ᱵᱟᱝ ᱠᱟᱱᱟ᱾ ᱱᱚᱣᱟ ᱞᱟᱹᱜᱤᱫ ᱛᱮ ᱠᱳᱴᱤ ᱠᱳᱴᱤ ᱵᱚᱪᱷᱚᱨ ᱥᱚᱢᱚᱭ ᱞᱟᱜᱟᱣ ᱠᱟᱱᱟ᱾ ᱮᱠ ᱠᱳᱥᱤ ᱠᱳᱥ ᱠᱷᱚᱱ ᱵᱚᱦᱩ ᱠᱳᱥᱤ ᱠᱳᱥ ᱦᱩᱭᱛᱮ ᱠᱳᱴᱤ ᱠᱳᱴᱤ ᱵᱚᱪᱷᱚᱨ ᱞᱟᱜᱟᱣ ᱠᱟᱱᱟ᱾ ᱛᱟᱦᱞᱮ ᱱᱚᱣᱟ ᱫᱚ ᱢᱤᱫ ᱵᱟᱨ ᱫᱤᱱᱟᱜ ᱜᱷᱚᱴᱚᱱᱟ ᱫᱚ ᱵᱟᱝ ᱠᱟᱱᱟ᱾ ᱟᱨ ᱮᱵᱷᱩᱞᱮᱥᱚᱱ ᱪᱮᱫ ᱠᱟᱱᱟ, ᱱᱚᱣᱟ ᱵᱤᱥᱚᱭ ᱛᱮ ᱵᱷᱤᱰᱤᱭᱳ ᱞᱚᱜᱚᱱ ᱜᱮ ᱦᱤᱡᱩᱜᱼᱟ ᱦᱟᱸᱜ᱾ ᱟᱨ ᱡᱟᱦᱟᱸ ᱡᱤᱱᱤᱥ ᱢᱟᱹᱱᱢᱤ ᱵᱚᱱ ᱵᱮᱱᱟᱣ ᱫᱟᱲᱮ ᱠᱟᱫᱟ, ᱚᱱᱟ ᱫᱚ ᱡᱟᱦᱟᱸ ᱵᱚᱱ ᱢᱮᱛᱟᱜ ᱠᱟᱱᱟ ᱵᱤᱜᱽᱜᱟᱱᱟᱜ ᱪᱚᱨᱪᱟ ᱢᱟᱫᱽᱫᱷᱚᱢ ᱥᱮ ᱡᱟᱦᱟᱸ ᱥᱟᱭᱮᱱᱴᱤᱥᱴ ᱠᱚ ᱥᱮ ᱵᱳᱭᱜᱟᱱᱤᱠ ᱠᱚ ᱡᱟᱦᱟᱸ ᱠᱚ ᱵᱮᱱᱟᱣ ᱠᱟᱫᱟ, ᱥᱮ ᱟᱵᱚ ᱢᱟᱹᱱᱢᱤ᱾ ᱟᱨ ᱡᱟᱦᱟᱸ ᱢᱟᱹᱱᱢᱤ ᱵᱟᱵᱚᱱ ᱵᱮᱱᱟᱣ ᱠᱟᱫᱟ, ᱚᱱᱟᱜᱮ ᱥᱤᱨᱡᱚᱱᱤᱭᱟᱹ ᱵᱮᱱᱟᱣ ᱠᱟᱫᱟ, ᱚᱱᱟᱜᱮ ᱵᱚᱸᱜᱟ ᱵᱩᱨᱩ ᱠᱚ ᱵᱮᱱᱟᱣ ᱠᱟᱜᱼᱟ᱾ ᱟᱨ ᱡᱟᱦᱟᱸ ᱟᱵᱚ ᱵᱟᱵᱚᱱ ᱵᱮᱱᱟᱣ ᱠᱟᱫᱟ, ᱚᱱᱟ ᱫᱚ ᱥᱤᱨᱡᱚᱱᱤᱭᱟᱹᱭ ᱵᱮᱱᱟᱣ ᱠᱟᱫᱟ᱾ ᱵᱟᱝ ᱜᱚᱢᱠᱮ, ᱧᱮᱞ ᱢᱮ, ᱱᱚᱣᱟ ᱫᱩᱱᱤᱭᱟᱹ ᱫᱚ ᱟᱵᱚ ᱢᱟᱹᱱᱢᱤ ᱟᱨ ᱥᱤᱨᱡᱚᱱᱤᱭᱟᱹ, ᱱᱚᱣᱟ ᱵᱟᱫᱮ ᱦᱚᱸ ᱟᱨᱚ ᱦᱟᱡᱟᱨ ᱦᱟᱡᱟᱨ ᱞᱟᱠᱷ ᱞᱟᱠᱷ ᱠᱳᱴᱤ ᱠᱳᱴᱤ ᱡᱚᱱᱛᱩ ᱡᱟᱱᱣᱟᱨ ᱢᱮᱱᱟᱜ ᱠᱚᱣᱟ, ᱠᱤᱴ ᱯᱚᱛᱚᱝᱜᱚ ᱠᱚ ᱢᱮᱱᱟᱜ ᱠᱚᱣᱟ, ᱟᱨ ᱠᱚ ᱛᱟᱦᱮᱸ ᱠᱟᱱᱟ ᱠᱚ, ᱡᱟᱦᱟᱸᱭ ᱱᱤᱛᱚᱜ ᱫᱚ ᱵᱟᱹᱱᱩᱜ ᱠᱚᱣᱟ᱾ ᱛᱚ ᱱᱚᱣᱟ ᱠᱟᱛᱷᱟ ᱫᱚ ᱵᱟᱝᱵᱚᱱ ᱢᱮᱱ ᱫᱟᱲᱮᱭᱟᱜᱼᱟ᱾ ᱱᱚᱜᱼᱚ ᱱᱚᱣᱟ ᱫᱩᱱᱤᱭᱟᱹ ᱡᱟᱦᱟᱸ ᱥᱤᱨᱡᱚᱱ ᱟᱠᱟᱱᱟ, ᱱᱚᱣᱟ ᱫᱚ ᱮᱵᱷᱩᱞᱮᱥᱚᱱ ᱛᱮ ᱵᱮᱱᱟᱣ ᱠᱟᱱᱟ, ᱟᱨ ᱮᱵᱷᱩᱞᱮᱥᱚᱱ ᱱᱤᱛᱚᱜ ᱦᱚᱸ ᱪᱟᱹᱞᱩ ᱤᱫᱤᱜ ᱠᱟᱱᱟ, ᱟᱨ ᱮᱵᱷᱚᱞᱩᱥᱚᱱ ᱫᱚ ᱠᱟᱹᱴᱤᱡ ᱢᱟᱹᱴᱤᱡ ᱡᱤᱱᱤᱥ ᱫᱚ ᱵᱟᱝ ᱠᱟᱱᱟ᱾ ᱵᱟᱰᱟᱭᱟᱵᱚᱱ ᱱᱤᱛᱚᱜ ᱦᱚᱸ ᱡᱟᱦᱟᱱ ᱡᱤᱱᱤᱥ ᱜᱮ ᱟᱡ ᱛᱮ ᱵᱟᱝ ᱥᱤᱨᱡᱚᱱᱚᱜᱼᱟ, ᱚᱱᱟ ᱥᱨᱤᱥᱴᱤ ᱨᱮᱭᱟᱜ ᱯᱤᱪᱷᱚᱱ ᱨᱮ ᱠᱟᱨᱚᱱ ᱢᱮᱱᱟᱜᱼᱟ᱾ ᱡᱟᱦᱟᱸᱭ ᱵᱟ ᱡᱟᱦᱟᱸᱭ ᱫᱚ ᱥᱨᱤᱥᱴᱤᱭᱟ, ᱟᱡ ᱛᱮᱫᱚ ᱵᱟᱝ ᱥᱨᱤᱥᱴᱤᱭᱟ᱾ ᱛᱟᱦᱞᱮ ᱮᱠᱟᱞ ᱜᱮ ᱜᱚᱢᱠᱮ, ᱱᱚᱜᱼᱚᱭ ᱡᱮ ᱱᱚᱣᱟ ᱫᱩᱱᱤᱭᱟᱹ ᱨᱮ ᱡᱟᱦᱟᱸ ᱠᱤᱪᱷᱩ ᱜᱮ ᱥᱨᱤᱥᱴᱤ ᱟᱠᱟᱱᱟ, ᱡᱟᱦᱟᱸ ᱠᱤᱪᱷᱩ ᱜᱮ ᱵᱮᱱᱟᱣ ᱟᱠᱟᱱᱟ, ᱱᱚᱣᱟ ᱛᱟᱭᱚᱢ ᱨᱮ ᱠᱳᱱᱳ ᱵᱟᱝ ᱠᱳᱱᱳ ᱠᱟᱨᱚᱱ ᱢᱮᱱᱟᱜᱼᱟ᱾ ᱢᱮᱱᱠᱷᱟᱱ ᱱᱚᱣᱟ ᱠᱟᱨᱚᱱ ᱫᱚ ᱱᱚᱣᱟ ᱫᱚ ᱵᱟᱝ ᱠᱟᱱᱟ ᱡᱮ ᱠᱳᱱᱳ ᱢᱤᱫᱴᱟᱝ ᱥᱤᱨᱡᱚᱱᱤᱭᱟᱹ ᱢᱮᱱᱟᱭᱟ, ᱠᱳᱱᱳ ᱢᱤᱫᱴᱟᱝ ᱥᱨᱤᱥᱴᱤᱠᱚᱨᱛᱟ ᱢᱮᱱᱟᱭᱟ᱾ ᱱᱚᱣᱟ ᱨᱮᱱᱟᱜ ᱠᱟᱨᱚᱱ ᱱᱚᱝᱠᱟ ᱵᱷᱟᱵᱮ ᱵᱚᱱ ᱯᱟᱸᱡᱟᱭ ᱢᱟ, ᱡᱮ ᱪᱮᱫ ᱞᱮᱠᱟᱛᱮ ᱵᱮᱱᱟᱣ ᱠᱟᱱᱟ, ᱪᱮᱫ ᱞᱮᱠᱟᱛᱮ ᱵᱮᱱᱟᱜ ᱠᱟᱱᱟ, ᱛᱟᱦᱞᱮ ᱠᱷᱟᱱ ᱜᱮ ᱥᱚᱴᱷᱤᱠ ᱛᱮᱞᱟ ᱵᱚᱱ ᱧᱟᱢᱟ᱾ ᱱᱚᱰᱮ ᱜᱮ ᱡᱟᱦᱟᱸ ᱟᱵᱚ ᱠᱩᱠᱞᱤ ᱵᱚᱱ ᱫᱚᱦᱚᱭ ᱛᱟᱦᱮᱱᱟ ᱡᱮ ᱱᱚᱣᱟ ᱫᱚ ᱚᱠᱚᱭ ᱪᱚ ᱵᱟᱝ ᱚᱠᱚᱭ ᱪᱚᱭ ᱵᱮᱱᱟᱣ ᱠᱟᱫᱟ, ᱱᱚᱜᱼᱚ ᱱᱟ ᱠᱩᱠᱞᱤ ᱴᱷᱮᱱ ᱜᱮ ᱜᱚᱱᱰᱚᱜᱳᱞ ᱫᱚ ᱢᱮᱱᱟᱜᱼᱟ᱾ ᱱᱚᱣᱟ ᱫᱚ ᱟᱵᱚ ᱫᱚ ᱵᱟᱝ ᱵᱚᱱ ᱢᱮᱱᱟ ᱡᱮ ᱱᱚᱜᱼᱚ ᱱᱟ ᱫᱩᱱᱤᱭᱟᱹ ᱥᱮ ᱱᱚᱣᱟ ᱫᱷᱟᱹᱨᱛᱤ ᱯᱩᱨᱤ ᱪᱮᱫ ᱞᱮᱠᱟᱛᱮ ᱵᱮᱱᱟᱣ ᱠᱟᱱᱟ, ᱱᱚᱣᱟ ᱫᱚ ᱵᱟᱝ, ᱚᱠᱚᱭᱮ ᱵᱮᱱᱟᱣ ᱠᱟᱫᱟ᱾ ᱮᱵᱟᱨ ᱡᱚᱠᱷᱚᱱ ᱱᱚᱜᱼᱚ ᱱᱚᱣᱟ ᱨᱮᱱᱟᱜ ᱠᱩᱠᱞᱤ ᱨᱮᱱᱟᱜ ᱛᱮᱞᱟ ᱯᱟᱸᱡᱟᱢ ᱪᱟᱞᱟᱜᱼᱟ ᱡᱮ ᱚᱠᱚᱭᱮ ᱵᱮᱱᱟᱣ ᱠᱟᱫᱟ, ᱛᱟᱦᱞᱮ ᱢᱟ ᱢᱤᱫ ᱦᱚᱲᱟᱜ ᱧᱩᱛᱩᱢ ᱜᱮ ᱦᱤᱡᱩᱜᱼᱟ᱾ ᱯᱨᱚᱵᱞᱮᱢ ᱫᱚ ᱱᱚᱰᱮ, ᱠᱩᱠᱞᱤ ᱫᱚ ᱱᱚᱣᱟ ᱵᱚᱱ ᱫᱚᱦᱚᱭ ᱢᱟ ᱡᱮ ᱱᱚᱣᱟ ᱫᱷᱟᱹᱨᱛᱤ ᱪᱮᱫ ᱞᱮᱠᱟᱛᱮ ᱥᱤᱨᱡᱚᱱ ᱟᱠᱟᱱᱟ, ᱱᱚᱣᱟ ᱫᱩᱱᱤᱭᱟᱹ ᱪᱮᱫ ᱞᱮᱠᱟᱛᱮ ᱵᱮᱱᱟᱣ ᱟᱠᱟᱱᱟ, ᱚᱠᱚᱭᱮ ᱵᱮᱱᱟᱣ ᱠᱟᱫᱟ, ᱱᱚᱣᱟ ᱫᱚ ᱵᱟᱝ᱾ ᱛᱚ ᱡᱩᱫᱤ ᱱᱚᱣᱟ ᱟᱡᱛᱮ ᱱᱚᱝᱠᱟ ᱡᱩᱫᱤ ᱯᱨᱚᱠᱨᱤᱛᱤ ᱵᱚᱱ ᱢᱚᱱᱮᱭᱟ, ᱛᱟᱦᱞᱮ ᱠᱷᱟᱱ ᱡᱟᱦᱟᱸ ᱡᱤᱱᱤᱥ ᱟᱵᱚ ᱢᱟᱹᱱᱢᱤ ᱟᱞᱚᱵᱚᱱ ᱡᱩᱛᱟ, ᱵᱟᱵᱚᱱ ᱜᱚᱵᱮᱥᱚᱱᱟᱭᱟ ᱵᱤᱜᱽᱜᱟᱱ ᱦᱚᱸ, ᱠᱟᱨᱚᱱ ᱟᱡ ᱛᱮᱜᱮ ᱛᱚ ᱵᱮᱱᱟᱜᱼᱟ᱾ ᱜᱚᱢᱠᱮ, ᱠᱨᱤᱛᱨᱤᱢ ᱵᱷᱟᱵᱽᱛᱮ ᱵᱮᱱᱟᱣ ᱟᱨ ᱯᱨᱟᱠᱨᱤᱛᱤᱠ ᱵᱷᱟᱵᱽᱛᱮ ᱵᱮᱱᱟᱣ ᱵᱟᱨᱭᱟ ᱟᱞᱟᱫᱟ ᱟᱞᱟᱫᱟ ᱡᱤᱱᱤᱥ ᱠᱟᱱᱟ, ᱢᱤᱫ ᱫᱚ ᱵᱟᱝ ᱠᱟᱱᱟ᱾ ᱯᱨᱚᱠᱨᱤᱛᱤ ᱨᱮ ᱡᱟᱦᱟᱸ ᱡᱤᱱᱤᱥ ᱠᱚ ᱢᱮᱱᱟᱜᱼᱟ, ᱚᱱᱟ ᱠᱚᱜᱮ ᱵᱮᱵᱚᱦᱟᱨ ᱠᱟᱛᱮ ᱱᱤᱛᱚᱜ ᱢᱟᱹᱱᱢᱤ ᱵᱚᱱ ᱵᱮᱱᱟᱣᱮᱫᱟ, ᱡᱟᱦᱟᱸ ᱫᱚ ᱟᱵᱚ ᱟᱨᱴᱤᱯᱷᱤᱥᱤᱭᱟᱞ ᱠᱨᱤᱭᱮᱥᱚᱱ ᱵᱚᱱ ᱢᱮᱱ ᱮᱫᱟ᱾ ᱱᱚᱜᱼᱚᱭ ᱴᱨᱮᱱ ᱜᱟᱹᱰᱤ, ᱡᱟᱦᱟᱱᱟᱜ ᱜᱟᱹᱰᱤ ᱠᱚᱜᱮ, ᱜᱟᱹᱰᱤ ᱠᱚ ᱵᱟᱵᱚᱱ ᱧᱮᱞ ᱧᱟᱢ ᱮᱫᱟ, ᱢᱮᱥᱤᱱ ᱡᱚᱱᱛᱨᱚᱯᱟᱹᱛᱤ ᱠᱚ ᱟᱡᱛᱮ ᱵᱮᱱᱟᱜᱼᱟ, ᱢᱮᱥᱤᱱ ᱡᱚᱱᱛᱨᱚᱯᱟᱹᱛᱤ ᱠᱚᱦᱚᱸ ᱛᱟᱦᱞᱮ ᱟᱡᱛᱮ ᱵᱮᱱᱟᱜᱼᱟ᱾ ᱜᱚᱢᱠᱮ, ᱡᱟᱦᱟᱸ ᱫᱚ ᱯᱨᱟᱠᱨᱤᱛᱤᱠ ᱵᱷᱟᱵᱽᱛᱮ ᱵᱮᱱᱟᱣ ᱨᱮᱭᱟᱜ ᱠᱟᱱᱟ, ᱚᱱᱟ ᱫᱚ ᱯᱨᱚᱠᱨᱤᱛᱤᱠ ᱵᱷᱟᱵᱽᱛᱮ ᱵᱮᱱᱟᱜ ᱠᱟᱱᱟ ᱟᱨ ᱚᱱᱟ ᱫᱚ ᱵᱮᱱᱟᱣ ᱠᱟᱱᱟ᱾ ᱢᱮᱱᱠᱷᱟᱱ ᱡᱟᱦᱟᱸ ᱠᱨᱤᱛᱨᱤᱢ ᱵᱷᱟᱵᱽᱛᱮ ᱵᱮᱱᱟᱣ ᱫᱚᱨᱠᱟᱨ, ᱡᱟᱦᱟᱸ ᱠᱚᱫᱚ ᱟᱵᱚ ᱞᱟᱹᱜᱤᱫ ᱫᱚᱨᱠᱟᱨ ᱡᱤᱱᱤᱥ ᱠᱟᱱᱟ, ᱱᱚᱣᱟ ᱠᱚᱫᱚ ᱟᱵᱚ ᱜᱮ ᱵᱮᱱᱟᱣ ᱦᱩᱭᱩᱜ ᱛᱟᱵᱚᱱᱟ᱾ ᱟᱪᱪᱷᱟ ᱜᱚᱢᱠᱮ, ᱟᱵᱮᱱ ᱵᱮᱱ ᱢᱮᱱ ᱠᱮᱫᱟ ᱡᱮ ᱛᱟᱦᱞᱮ ᱱᱚᱣᱟ ᱨᱮᱞ ᱜᱟᱹᱰᱤ ᱤᱭᱟᱹ ᱠᱚ, ᱱᱚᱣᱟ ᱠᱚᱫᱚ ᱟᱡ ᱛᱮᱜᱮ ᱵᱮᱱᱟᱜ ᱢᱟ, ᱥᱮ ᱪᱮᱫ? ᱟᱪᱪᱷᱟ, ᱛᱟᱦᱞᱮ ᱴᱷᱤᱠ ᱜᱮᱭᱟ, ᱢᱟᱹᱱᱢᱤ ᱫᱚ ᱵᱟᱝᱵᱚᱱ ᱵᱮᱱᱟᱣᱟ ᱱᱚᱣᱟ ᱠᱚᱫᱚ᱾ ᱛᱟᱦᱞᱮ ᱱᱚᱣᱟ ᱠᱚᱫᱚ ᱚᱱᱠᱟᱱ ᱜᱚᱰ, ᱟᱞᱞᱟ, ᱤᱥᱥᱚᱨ, ᱩᱱᱠᱩ ᱠᱚ ᱵᱮᱱᱟᱣ ᱠᱟᱜ ᱢᱟ᱾ ᱡᱚᱠᱷᱚᱱ ᱩᱱᱟᱹᱜ ᱢᱟᱨᱟᱝ ᱫᱷᱟᱹᱨᱛᱤ ᱠᱚ ᱥᱤᱨᱡᱚᱱ ᱟᱠᱟᱫᱟ, ᱛᱚᱠᱷᱚᱱ ᱱᱚᱣᱟ ᱴᱨᱮᱱ ᱠᱚ, ᱱᱚᱣᱟ ᱠᱚ ᱵᱟᱝ ᱠᱚ ᱫᱟᱬᱟᱱᱟ? ᱵᱤᱜᱽᱜᱟᱱᱤᱠ ᱠᱟᱱᱟ ᱠᱚ, ᱵᱳᱭᱜᱟᱱᱤᱠ ᱠᱟᱱᱟ ᱠᱚ᱾ ᱛᱚᱠᱷᱚᱱ ᱩᱱᱠᱩᱣᱟᱜ ᱫᱷᱚᱨᱟ ᱪᱷᱚᱲᱟ ᱱᱟᱜᱟᱞᱮᱨ ᱵᱟᱭᱨᱮ ᱡᱚᱠᱷᱚᱱ ᱛᱟᱦᱮᱸ ᱠᱟᱱᱟ, ᱛᱚᱠᱷᱚᱱ ᱠᱤ ᱩᱱᱠᱩ ᱜᱮᱨᱮᱱᱴᱤ ᱠᱚ ᱞᱟᱹᱭ ᱫᱟᱲᱮᱭᱟᱜ ᱠᱟᱱ ᱛᱟᱦᱮᱱᱟ ᱡᱮ ᱵᱟᱝ, ᱟᱨ ᱪᱮᱫ ᱜᱮ ᱵᱟᱹᱱᱩᱜᱼᱟ, ᱱᱚᱣᱟ ᱵᱤᱥᱥᱚ ᱵᱨᱚᱦᱢᱟᱱᱰ ᱨᱮ ᱪᱮᱫ ᱜᱮ ᱵᱟᱹᱱᱩᱜᱼᱟ? ᱱᱩᱠᱩ ᱡᱮ ᱟᱵᱚ ᱱᱚᱴᱤ ᱜᱨᱚᱦᱚ ᱟᱵᱚ ᱢᱮᱱᱟᱜ ᱵᱚᱱᱟ, ᱱᱚᱴᱤ ᱜᱨᱚᱦᱚ ᱠᱷᱚᱱᱟᱜ ᱵᱟᱹᱭ ᱵᱟᱹᱭᱛᱮ ᱛᱤᱱᱟᱹᱜ ᱜᱨᱚᱦᱚ ᱠᱚ ᱟᱵᱤᱥᱠᱟᱨ ᱧᱟᱢᱚᱜ ᱠᱟᱱᱟ, ᱛᱚᱠᱷᱚᱱ ᱚᱱᱟ ᱠᱚ ᱵᱟᱝ ᱛᱟᱦᱮᱸ ᱠᱟᱱᱟ᱾ ᱛᱟᱦᱞᱮ ᱤᱱᱟᱹ ᱨᱮᱜᱮ ᱵᱤᱜᱽᱜᱟᱱ ᱠᱚ ᱢᱩᱪᱟᱹᱫ ᱠᱟᱫᱟ ᱠᱚ ᱡᱮ ᱟᱨ ᱵᱟᱹᱱᱩᱜᱼᱟ? ᱛᱚᱠᱷᱚᱱ ᱠᱚ ᱞᱟᱹᱭ ᱞᱮᱫᱟ ᱟᱨ ᱵᱟᱹᱱᱩᱜᱼᱟ, ᱯᱨᱚᱢᱟᱱ ᱵᱟᱹᱱᱩᱜᱼᱟ, ᱢᱟᱱᱮ ᱟᱨ ᱵᱟᱹᱱᱩᱜᱼᱟ᱾ ᱜᱚᱝᱠᱮ, ᱵᱤᱜᱽᱜᱟᱱ ᱟᱨ ᱵᱚᱸᱜᱟ ᱵᱩᱨᱩᱣᱟᱜ ᱛᱚᱯᱷᱟᱛ ᱫᱚ ᱱᱚᱰᱮ ᱜᱮ᱾ ᱵᱤᱜᱽᱜᱟᱱ ᱡᱟᱦᱟᱸ ᱨᱮ ᱯᱨᱚᱢᱟᱱ ᱵᱟᱹᱱᱩᱜᱼᱟ, ᱚᱸᱰᱮ ᱩᱱᱤ ᱯᱨᱚᱢᱟᱱ ᱯᱟᱸᱡᱟᱭᱟᱭ᱾ ᱟᱨ ᱵᱚᱸᱜᱟ ᱵᱩᱨᱩ ᱥᱮ ᱡᱟᱦᱟᱸᱭ ᱵᱚᱸᱜᱟ ᱫᱟᱲᱮ ᱠᱟᱛᱷᱟ ᱵᱚᱱ ᱢᱮᱱ ᱮᱫᱟ, ᱚᱸᱰᱮ ᱫᱚ ᱡᱚᱠᱷᱚᱱ ᱜᱮ ᱠᱳᱱᱳ ᱯᱨᱚᱢᱟᱱ ᱵᱟᱝ ᱧᱟᱢᱚᱜᱼᱟ, ᱥᱟᱴ ᱠᱚᱨᱮ ᱛᱮ ᱢᱤᱫᱴᱮᱱ ᱴᱮᱜᱽ ᱞᱟᱜᱟᱜᱚᱜᱼᱟ ᱡᱮ ᱱᱚᱣᱟ ᱫᱚ ᱵᱚᱸᱜᱟ ᱫᱟᱲᱮ ᱠᱟᱱᱟ, ᱥᱮ ᱱᱚᱰᱮ ᱫᱚ ᱠᱳᱱᱳ ᱟᱞᱳᱠᱤᱠ ᱵᱮᱯᱟᱨ ᱢᱮᱱᱟᱜᱼᱟ᱾ ᱛᱟᱦᱞᱮ ᱫᱤᱱ ᱫᱤᱱ ᱛᱮ ᱛᱤᱱᱟᱹᱜ ᱥᱟᱺᱜᱤᱧ ᱨᱮ ᱪᱟᱞᱟᱣᱱᱟ? ᱛᱟᱦᱞᱮ ᱡᱟᱦᱟᱸ ᱡᱤᱱᱤᱥ ᱜᱮ ᱱᱤᱛᱚᱜ ᱵᱟᱹᱱᱩᱜ ᱛᱮ ᱵᱟᱢ ᱢᱮᱱ ᱫᱟᱲᱮᱭᱟᱜᱼᱟ ᱡᱮ ᱚᱱᱟ ᱵᱟᱹᱱᱩᱜᱼᱟ᱾ ᱜᱚᱝᱠᱮ, ᱱᱚᱣᱟ ᱫᱩᱱᱤᱭᱟᱹ ᱨᱮ ᱟᱭᱢᱟ ᱠᱤᱪᱷᱩ ᱢᱮᱱᱟᱜᱼᱟ, ᱡᱟᱦᱟᱸ ᱠᱚ ᱱᱤᱛᱚᱜ ᱚᱱᱟ ᱨᱮᱱᱟᱜ ᱯᱨᱚᱢᱟᱱ ᱟᱹᱣᱨᱤ ᱵᱚᱱ ᱧᱟᱢᱟ, ᱡᱟᱦᱟᱸ ᱠᱚ ᱱᱤᱛᱚᱜ ᱟᱵᱚ ᱯᱟᱸᱡᱟ ᱟᱹᱣᱨᱤ ᱵᱚᱱ ᱧᱟᱢᱟ, ᱥᱮ ᱥᱟᱭᱮᱱᱴᱤᱥᱴ ᱠᱚᱦᱚᱸ ᱯᱟᱸᱡᱟ ᱟᱹᱣᱨᱤ ᱠᱚ ᱧᱟᱢᱟ᱾ ᱢᱮᱱᱠᱷᱟᱱ ᱡᱟᱦᱟᱸ ᱡᱮᱢᱚᱱ ᱟᱵᱚ ᱢᱤᱫ ᱚᱠᱛᱚ ᱛᱟᱦᱮᱸ ᱠᱟᱱᱟ ᱵᱷᱟᱭᱨᱟᱥ ᱵᱮᱠᱴᱮᱨᱤᱭᱟ ᱵᱟᱨᱮᱛᱮ ᱠᱳᱱᱳ ᱵᱟᱝᱵᱚᱱ ᱵᱟᱰᱟᱭ ᱠᱟᱱ ᱛᱟᱦᱮᱸᱱᱟ᱾ ᱵᱤᱜᱽᱜᱟᱱ ᱱᱤᱱ ᱠᱟᱹᱴᱤᱡ ᱡᱟᱦᱟᱸ ᱡᱤᱱᱤᱥ ᱢᱮᱫ ᱛᱮ ᱵᱟᱝ ᱧᱮᱞᱚᱜᱼᱟ, ᱚᱱᱟ ᱡᱤᱱᱤᱥ ᱠᱚ ᱯᱟᱸᱡᱟ ᱩᱰᱩᱠ ᱠᱮᱫᱟ ᱡᱮ ᱱᱚᱰᱮ ᱵᱷᱟᱭᱨᱟᱥ ᱠᱟᱱᱟᱭ, ᱱᱩᱭ ᱫᱚ ᱵᱮᱠᱴᱮᱨᱤᱭᱟ ᱠᱟᱱᱟᱭ, ᱱᱩᱭ ᱫᱚ ᱟᱨᱚ ᱚᱱᱠᱟᱱ ᱚᱱᱩᱡᱤᱵᱽ ᱠᱚ ᱢᱮᱱᱟᱜ ᱠᱚᱣᱟ᱾ ᱟᱨ ᱵᱤᱜᱽᱜᱟᱱ ᱱᱚᱣᱟ ᱫᱚ ᱛᱤᱥ ᱜᱮ ᱵᱟᱭ ᱢᱮᱱᱟ ᱡᱮ ᱵᱟᱝ ᱧᱮᱞᱚᱜ ᱠᱟᱱᱟ ᱢᱮᱱᱛᱮ ᱵᱟᱹᱱᱩᱜᱼᱟ᱾ ᱪᱮᱫᱟᱜ ᱥᱮ ᱟᱵᱚᱣᱟᱜ ᱱᱚᱣᱟ ᱱᱚᱨᱢᱮᱞ ᱢᱮᱫ ᱛᱮ ᱟᱵᱚ ᱵᱷᱟᱭᱨᱟᱥ ᱵᱟᱝᱵᱚᱱ ᱧᱮᱞ ᱧᱟᱢ ᱠᱚᱣᱟ, ᱵᱮᱠᱴᱮᱨᱤᱭᱟ ᱵᱟᱝᱵᱚᱱ ᱧᱮᱞ ᱧᱟᱢ ᱠᱚᱣᱟ᱾ ᱢᱮᱱᱠᱷᱟᱱ ᱵᱤᱜᱽᱜᱟᱱ ᱯᱟᱸᱡᱟ ᱠᱟᱛᱮ ᱩᱱᱠᱩ ᱠᱚ ᱧᱟᱢ ᱩᱰᱩᱝ ᱠᱮᱫ ᱠᱚᱣᱟ ᱛᱚ, ᱵᱷᱟᱭᱨᱟᱥ ᱵᱮᱠᱴᱮᱨᱤᱭᱟ᱾ ᱢᱮᱱᱠᱷᱟᱱ ᱱᱚᱜᱼᱚᱭ ᱡᱮ ᱱᱩᱱ ᱢᱟᱨᱟᱝ ᱫᱷᱟᱹᱨᱛᱤ, ᱱᱚᱜᱼᱚᱭ ᱡᱮ ᱱᱚᱣᱟ ᱯᱨᱚᱠᱨᱤᱛᱤ, ᱵᱤᱨ ᱵᱩᱨᱩ, ᱫᱟᱨᱮ ᱱᱟᱹᱲᱤ, ᱥᱤᱧ ᱪᱟᱸᱫᱚ, ᱧᱤᱫᱟᱹ ᱪᱟᱸᱫᱚ, ᱤᱯᱤᱞ ᱠᱚ, ᱥᱮ ᱟᱨᱚ ᱡᱟᱦᱟᱸ ᱛᱤᱱᱟᱹᱜ ᱠᱤᱪᱷᱩ ᱠᱚ ᱢᱮᱱᱟᱜᱼᱟ, ᱱᱚᱜᱼᱚ ᱱᱚᱣᱟ ᱠᱚ ᱡᱮ ᱡᱟᱦᱟᱸᱭ ᱥᱨᱤᱥᱴᱤ ᱠᱟᱫᱟᱭ, ᱩᱱᱤᱭᱟᱜ ᱜᱮ ᱚᱥᱛᱤᱛᱛᱚ ᱵᱟᱹᱱᱩᱜᱼᱟ? ᱵᱷᱟᱭᱨᱟᱥ ᱵᱮᱠᱴᱮᱨᱤᱭᱟ ᱠᱚ ᱯᱟᱸᱡᱟ ᱧᱟᱢᱚᱜ ᱠᱟᱱᱟ, ᱚᱱᱟ ᱠᱷᱚᱱ ᱠᱟᱹᱴᱤᱡ ᱠᱟᱹᱴᱤᱡ ᱯᱚᱨᱚᱢᱟᱱᱩ ᱠᱚᱠᱚ ᱧᱟᱢᱚᱜ ᱠᱟᱱᱟ, ᱚᱱᱩ ᱠᱚᱠᱚ ᱧᱟᱢᱚᱜ ᱠᱟᱱᱟ᱾ ᱢᱮᱱᱠᱷᱟᱱ ᱡᱟᱦᱟᱸ ᱱᱩᱱ ᱢᱟᱨᱟᱝ ᱥᱨᱤᱥᱴᱤ, ᱡᱟᱦᱟᱸᱭᱟᱜ ᱠᱟᱛᱷᱟ ᱵᱮᱜᱚᱨ ᱛᱮ, ᱡᱟᱦᱟᱸᱭᱟᱜ ᱠᱟᱛᱷᱟ ᱵᱮᱜᱚᱨ ᱛᱮ ᱥᱟᱠᱟᱢ ᱦᱚᱸ ᱵᱟᱝ ᱦᱤᱞᱟᱹᱜᱼᱟ, ᱡᱟᱦᱟᱸᱭ ᱟᱵᱚ ᱚᱱᱟ ᱢᱚᱞᱚᱝ ᱨᱮ ᱚᱞ ᱟᱠᱟᱫ ᱛᱟᱵᱚᱱᱟ ᱡᱮ ᱮᱨᱯᱚᱨ ᱟᱢᱟᱜ ᱞᱟᱭᱤᱯᱷ ᱨᱮ ᱪᱮᱫ ᱦᱩᱭᱩᱜ ᱠᱟᱱᱟ, ᱩᱱ ᱢᱟᱨᱟᱝ ᱫᱟᱲᱮᱭᱟᱜ, ᱩᱱ ᱢᱟᱨᱟᱝ ᱢᱤᱫᱴᱟᱝ ᱡᱟᱦᱟᱸᱭ ᱜᱮ ᱠᱟᱱᱟᱭ, ᱩᱱᱤᱭᱟᱜ ᱚᱥᱛᱤᱛᱛᱚ ᱵᱟᱝ ᱧᱟᱢᱚᱜ ᱠᱟᱱᱟ᱾ ᱱᱚᱣᱟ ᱫᱚ ᱪᱮᱠᱟᱛᱮ ᱥᱚᱢᱵᱷᱚᱵᱟ? ᱚᱱᱟ ᱨᱮᱭᱟᱜ ᱪᱤᱱᱛᱟᱹ ᱜᱮ ᱡᱟᱦᱟᱸ ᱵᱚᱸᱜᱟ ᱵᱩᱨᱩ ᱞᱮᱠᱟ ᱪᱤᱱᱛᱟᱹ ᱠᱟᱱᱟ, ᱡᱮ ᱵᱟᱝ ᱦᱚᱭᱛᱳ ᱪᱮᱫ ᱪᱚ ᱢᱮᱱᱟᱜᱼᱟ, ᱵᱟᱹᱧ ᱵᱟᱲᱟᱭᱟ᱾ ᱛᱟᱦᱞᱮ ᱛᱚᱠᱷᱚᱱ ᱛᱚ ᱵᱤᱜᱽᱜᱟᱱ, ᱛᱟᱦᱞᱮ ᱛᱚᱠᱷᱚᱱ ᱦᱚᱸᱛᱚ ᱠᱚ ᱥᱴᱚᱯ ᱠᱚᱜᱼᱟ, ᱛᱟᱦᱞᱮ ᱟᱠᱚᱣᱟᱜ ᱠᱟᱞᱪᱟᱨ, ᱟᱠᱚᱣᱟᱜ ᱡᱮ ᱨᱤᱥᱟᱨᱪ ᱠᱚ ᱵᱚᱱᱫᱚ ᱠᱮᱭᱟ᱾ ᱵᱟᱝ, ᱯᱨᱤᱛᱷᱤᱵᱤ ᱢᱮᱱᱟᱜ ᱵᱚᱱᱟ, ᱯᱨᱤᱛᱷᱤᱵᱤ ᱨᱮ ᱩᱯᱚᱜᱨᱚᱦᱚ ᱠᱟᱱᱟᱭ ᱪᱟᱸᱫᱽ, ᱥᱮ ᱟᱨᱦᱚᱸ ᱢᱤᱫ ᱵᱟᱨᱭᱟ ᱡᱟᱦᱟᱸ ᱠᱚ ᱯᱨᱚᱛᱷᱚᱢ ᱡᱟᱦᱟᱸ ᱠᱚ ᱵᱮᱱᱟᱣ ᱞᱮᱫ ᱠᱚ, ᱢᱟᱱᱮ ᱠᱚ ᱟᱵᱤᱥᱠᱟᱨ ᱧᱟᱢ ᱞᱮᱫ ᱠᱚ ᱯᱨᱚᱛᱷᱚᱢ, ᱛᱚᱠᱷᱚᱱ ᱜᱮᱠᱚ ᱞᱟᱹᱭ ᱠᱮᱫᱟ, ᱛᱚᱠᱷᱚᱱ ᱜᱮᱠᱚ ᱞᱟᱹᱭ ᱫᱟᱲᱮ ᱠᱮᱭᱟ, ᱛᱟᱦᱞᱮ ᱛᱚ ᱟᱨ ᱵᱟᱹᱱᱩᱜ ᱠᱟᱜ ᱠᱚᱣᱟ ᱪᱤᱞᱤ ᱜᱮ᱾ ᱵᱟᱝ ᱜᱚᱝᱠᱮ, ᱥᱟᱭᱮᱱᱴᱤᱥᱴ ᱠᱚᱫᱚ ᱱᱚᱣᱟ ᱩᱭᱦᱟᱹᱨ ᱠᱟᱛᱮ ᱫᱚ ᱵᱟᱝ ᱠᱚ ᱨᱤᱥᱟᱨᱪᱟ ᱡᱮ ᱚᱸᱰᱮ ᱠᱳᱱᱳ ᱵᱚᱸᱜᱟ ᱫᱟᱲᱮ ᱢᱮᱱᱟᱜᱼᱟ ᱢᱮᱱᱛᱮ᱾ ᱫᱮᱠᱷᱤ ᱥᱮ ᱵᱚᱱ ᱧᱮᱞ ᱞᱮᱜᱟᱭ ᱞᱮᱜᱮ, ᱤᱥ, ᱱᱤᱛᱚᱜ ᱦᱚᱸ ᱯᱨᱚᱢᱟᱱ ᱵᱟᱝ ᱧᱟᱢᱚᱜ ᱠᱟᱱᱟ, ᱪᱚ ᱥᱮ ᱟᱨ ᱢᱤᱫ ᱫᱷᱟᱣ ᱵᱚᱱ ᱧᱮᱞ ᱞᱮᱜᱟᱭ ᱞᱮᱜᱮ᱾ ᱱᱚᱣᱟ ᱠᱷᱟᱹᱛᱤᱨ ᱫᱚ ᱵᱟᱝ᱾ ᱩᱱᱠᱩ ᱫᱚ ᱵᱟᱥᱛᱚᱵ ᱠᱚ ᱯᱟᱸᱡᱟᱭᱟ᱾ ᱚᱱᱟ ᱨᱤᱥᱟᱨᱪ ᱛᱟᱞᱟ ᱛᱮᱫᱚ ᱵᱟᱥᱛᱚᱵᱚᱛᱟ ᱦᱤᱡᱩᱜᱼᱟ᱾